ᱥᱟᱱᱟᱢ ᱠᱚᱜᱮ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱠᱳᱱᱳ ᱵᱷᱞᱚᱜ ᱵᱷᱤᱰᱤᱭᱳ ᱟᱛᱮ ᱫᱚ ᱵᱟᱹᱧ ᱦᱮᱡ ᱟᱠᱟᱱᱟ᱾ ᱥᱟᱱᱟᱢ ᱜᱮᱵᱚᱱ ᱵᱟᱲᱟᱭᱟ, ᱢᱤᱫᱴᱟᱝ ᱦᱩᱰᱤᱧ ᱢᱟᱪᱷᱟ ᱠᱩᱲᱤ ᱜᱤᱫᱽᱨᱟᱹ ᱯᱨᱚᱛᱤᱢᱟ ᱦᱟᱸᱥᱫᱟ, ᱡᱟᱦᱟᱸᱭ ᱫᱚ ᱱᱤᱛᱚᱜ ᱯᱟᱯᱟ ᱠᱤ ᱯᱟᱨᱤ ᱵᱷᱚᱫᱨᱚ ᱪᱷᱟᱯᱨᱤ ᱢᱮᱱᱛᱮ ᱜᱮ ᱡᱟᱹᱥᱛᱤ ᱵᱷᱟᱭᱨᱟᱞ ᱠᱟᱱᱟᱭ᱾ ᱛᱚ ᱵᱷᱟᱭᱨᱟᱞ ᱯᱚᱨᱮ ᱩᱱᱤ ᱠᱩᱲᱤ ᱜᱤᱫᱽᱨᱟᱹ ᱱᱤᱛᱚᱜ ᱟᱵᱚᱣᱟᱜ ᱡᱟᱦᱟᱸ ᱥᱟᱱᱛᱟᱞᱤ ᱤᱱᱰᱟᱥᱴᱨᱤ, ᱡᱟᱦᱟᱸ ᱫᱚ ᱮᱴᱟᱜ ᱤᱱᱰᱟᱥᱴᱨᱤ ᱩᱱᱟᱹᱜ ᱫᱚ ᱵᱟᱝ ᱞᱟᱹᱴᱩ ᱜᱮᱛᱟ ᱵᱚᱱᱟ, ᱦᱩᱰᱤᱧ ᱜᱮᱛᱟ ᱵᱚᱱᱟ, ᱚᱱᱟᱨᱮ ᱪᱟᱱᱥ ᱦᱚᱸᱭ ᱧᱟᱢ ᱟᱠᱟᱫᱟ᱾ ᱛᱚ ᱚᱱᱟ ᱱᱤᱭᱮ ᱫᱚ ᱯᱨᱚᱵᱞᱮᱢ ᱵᱟᱝ ᱠᱟᱱᱟ᱾ ᱯᱨᱚᱵᱞᱮᱢ ᱫᱚ ᱦᱩᱭᱩᱜ ᱠᱟᱱᱟ ᱡᱟᱦᱟᱸ ᱯᱚᱫᱽᱫᱷᱚᱛᱤ ᱛᱮ ᱩᱱᱤ ᱵᱷᱟᱭᱨᱟᱞ ᱠᱟᱛᱮᱫ ᱟᱵᱚ ᱱᱚᱣᱟ ᱥᱟᱱᱛᱟᱞᱤ ᱤᱱᱰᱟᱥᱴᱨᱤ ᱨᱮ ᱪᱟᱱᱥ ᱮ ᱧᱟᱢ ᱟᱠᱟᱫᱟ᱾ ᱟᱨ ᱱᱚᱣᱟ ᱠᱟᱨᱚᱱ ᱛᱮ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ, ᱟᱵᱚᱨᱮᱱ ᱡᱟᱦᱟᱸᱭ ᱱᱮᱠᱥᱴ ᱡᱮᱱᱟᱨᱮᱥᱚᱱ ᱠᱚ, ᱩᱱᱠᱩ ᱪᱮᱫ ᱥᱤᱠᱷᱱᱟᱹᱛ ᱠᱚ ᱧᱟᱢ ᱮᱫᱟ, ᱪᱮᱫ ᱠᱚ ᱵᱩᱡᱽ ᱮᱫᱟ, ᱟᱨ ᱚᱱᱟ ᱠᱷᱟᱹᱛᱤᱨ ᱟᱵᱚ ᱥᱟᱱᱛᱟᱲ ᱥᱚᱢᱟᱡᱽ ᱪᱮᱛᱟᱱ ᱪᱮᱫ ᱯᱨᱚᱵᱷᱟᱵᱽ ᱧᱩᱨᱦᱩᱜ ᱠᱟᱱᱟ, ᱚᱱᱟ ᱠᱚ ᱵᱟᱨᱮᱛᱮ ᱤᱧᱟᱹᱜ ᱡᱟᱦᱟᱸ ᱚᱯᱤᱱᱤᱭᱚᱱ ᱛᱤᱧ, ᱚᱱᱟᱜᱤᱧ ᱥᱚᱫᱚᱨ ᱞᱟᱹᱜᱤᱫ ᱱᱚᱣᱟ ᱵᱷᱤᱰᱤᱭᱳ ᱛᱟᱞᱟᱛᱮ᱾ ᱢᱟᱲᱟᱝ ᱨᱮᱜᱮ ᱥᱟᱱᱟᱢ ᱠᱚᱴᱷᱮᱱ ᱤᱠᱟᱹᱧ ᱠᱷᱚᱡᱚᱜ ᱠᱟᱱᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱪᱮᱫ ᱜᱷᱚᱴᱚᱱᱟ ᱠᱚ ᱜᱷᱚᱴᱟᱜ ᱠᱟᱱᱟ ᱥᱮ ᱱᱚᱣᱟ ᱥᱤᱧᱚᱛ ᱫᱤᱥᱚᱢ ᱨᱮ ᱪᱮᱫ ᱜᱷᱚᱴᱚᱱᱟ ᱠᱚ ᱜᱷᱚᱴᱟᱜ ᱠᱟᱱᱟ, ᱚᱱᱟ ᱠᱚ ᱱᱤᱭᱮ ᱫᱚ ᱛᱤᱥ ᱦᱚᱸ ᱵᱷᱤᱰᱤᱭᱳ ᱵᱟᱹᱧ ᱠᱚᱨᱟᱣ ᱵᱟᱲᱟ ᱟᱠᱟᱫᱟ᱾ ᱱᱤᱭᱟᱹ ᱜᱮ ᱯᱷᱟᱨᱥᱴ ᱴᱟᱭᱤᱢ ᱛᱤᱧ᱾ ᱟᱨ ᱡᱮᱦᱮᱛᱩ ᱤᱧᱟᱹᱜ ᱱᱤᱡᱮᱨᱟᱜ ᱚᱯᱤᱱᱤᱭᱚᱱ ᱤᱧ ᱞᱟᱹᱭᱫᱟ, ᱛᱚ ᱚᱱᱟ ᱦᱤᱥᱟᱹᱵ ᱛᱮ ᱟᱹᱰᱤ ᱦᱚᱲ ᱥᱟᱞᱟᱜ ᱜᱮ ᱤᱧᱟᱹᱜ ᱠᱟᱛᱷᱟ ᱵᱟᱝ ᱦᱚᱸ ᱢᱮᱥᱟ ᱫᱟᱲᱮᱭᱟᱛᱤᱧᱟ᱾ ᱛᱚ ᱚᱱᱟᱜᱮ ᱡᱩᱫᱤ ᱡᱟᱦᱟᱱᱟᱜ ᱵᱷᱩᱞ ᱠᱚᱧ ᱞᱟᱹᱭᱟ, ᱛᱚ ᱚᱱᱟ ᱫᱚ ᱥᱩᱫᱷᱨᱟᱹᱣ ᱠᱟᱹᱛᱤᱧ ᱯᱮ᱾ ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱢᱟᱨᱟᱝ ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱟᱹᱰᱤ ᱢᱟᱨᱟᱝ ᱢᱟᱨᱟᱝ ᱤᱭᱩᱴᱤᱭᱩᱵᱟᱨ ᱠᱚ ᱢᱮᱱᱟᱜ ᱠᱚᱣᱟ, ᱡᱟᱦᱟᱸᱭ ᱫᱚ ᱱᱚᱣᱟ ᱜᱷᱚᱴᱚᱱᱟ ᱵᱟᱨᱮᱛᱮ ᱟᱹᱰᱤ ᱢᱚᱡᱽ ᱢᱚᱡᱽ ᱠᱟᱛᱷᱟ ᱠᱚ ᱨᱚᱲ ᱠᱟᱫᱟ ᱠᱚ, ᱟᱹᱰᱤ ᱫᱟᱢᱟᱱᱟᱝ ᱫᱟᱢᱟᱱᱟᱝ ᱠᱟᱛᱷᱟ ᱠᱚ ᱨᱚᱲ ᱠᱟᱫᱟ ᱠᱚ᱾ ᱟᱨᱦᱚᱸ ᱟᱵᱚ ᱥᱟᱱᱛᱟᱲ ᱥᱚᱢᱟᱡᱽ ᱵᱷᱤᱛᱨᱤ ᱨᱮᱜᱮ ᱮᱢᱚᱱ ᱦᱚᱲ ᱦᱚᱸ ᱢᱮᱱᱟᱜ ᱠᱚᱣᱟ, ᱡᱟᱦᱟᱸᱭ ᱫᱚ ᱮᱠᱷᱚᱱ ᱦᱟᱹᱵᱤᱡ ᱩᱭᱦᱟᱹᱨ ᱛᱮᱦᱚᱸ ᱵᱟᱠᱚ ᱧᱟᱢ ᱮᱫᱟ ᱡᱮ ᱪᱮᱫ ᱠᱚ ᱞᱟᱹᱭᱟ, ᱪᱮᱫ ᱞᱟᱹᱭ ᱞᱟᱹᱠᱛᱤ ᱠᱟᱱ ᱛᱟᱠᱚᱣᱟ᱾ ᱛᱚ ᱡᱟᱠ ᱜᱮ, ᱚᱱᱟ ᱫᱚ ᱟᱠᱚᱣᱟᱜ ᱵᱮᱯᱟᱨ᱾ ᱤᱧ ᱫᱚ ᱩᱱᱤ ᱵᱤᱴᱤᱭᱟᱜ, ᱢᱟᱱᱮ ᱯᱨᱚᱛᱤᱢᱟ ᱵᱤᱴᱤᱭᱟᱜ ᱟᱹᱰᱤ ᱟᱭᱢᱟ ᱵᱷᱤᱰᱤᱭᱳ ᱜᱤᱧ ᱧᱮᱞ ᱠᱮᱫᱟ, ᱟᱡ ᱟᱭᱳ ᱛᱤᱠᱤᱱᱟᱜ ᱦᱚᱸ ᱤᱱᱴᱟᱨᱵᱷᱤᱭᱩᱧ ᱧᱮᱞ ᱠᱮᱫᱟ᱾ ᱧᱮᱞ ᱠᱟᱛᱮ ᱤᱧᱤᱧ ᱵᱩᱡᱷᱟᱹᱣ ᱠᱮᱫᱟ ᱡᱮ ᱦᱮᱸ, ᱩᱱᱤ ᱠᱩᱲᱤ ᱜᱤᱫᱽᱨᱟᱹ ᱫᱚ ᱟᱹᱰᱤᱴᱟ ᱜᱮ ᱦᱩᱰᱤᱧ ᱜᱮᱭᱟ᱾ ᱵᱚᱪᱷᱚᱨ, ᱢᱟᱱᱮ ᱩᱢᱮᱨ ᱛᱟᱭ ᱫᱚ ᱳᱭ 13 ᱵᱚᱪᱷᱚᱨ ᱜᱟᱱ, ᱚᱱᱮ ᱚᱱᱠᱟ, ᱟᱨ ᱯᱟᱲᱦᱟᱣ ᱦᱚᱸ 6 ᱠᱤ 7 ᱨᱮ ᱚᱱᱠᱟᱭ ᱯᱟᱲᱦᱟᱜ ᱠᱟᱱᱟ᱾ ᱛᱚ ᱟᱭᱟᱜ ᱮᱡᱽ ᱦᱤᱥᱟᱹᱵ ᱛᱮ ᱩᱱᱤ ᱫᱚ ᱩᱱᱟᱹᱜ ᱵᱩᱡᱷᱟᱹᱣ ᱫᱟᱲᱮ ᱫᱚ ᱟᱹᱣᱨᱤᱭᱟᱛᱟᱭᱟ᱾ ᱢᱟᱱᱮ ᱩᱱᱤ ᱪᱮᱫ ᱮ ᱪᱤᱠᱟᱹᱭᱮᱫᱟ, ᱪᱮᱫ ᱵᱟᱭ ᱪᱤᱠᱟᱹᱭᱮᱫᱟ, ᱢᱟᱱᱮ ᱩᱱᱟᱹᱜ ᱪᱤᱱᱛᱟᱹ ᱵᱷᱟᱵᱽᱱᱟ ᱠᱟᱛᱮ ᱫᱚ ᱪᱮᱫ ᱦᱚᱸ ᱵᱟᱭ ᱠᱟᱹᱢᱤᱭᱮᱫᱟ᱾ ᱢᱟᱱᱮ ᱡᱟᱦᱟᱸ ᱢᱚᱱᱮ ᱦᱩᱭᱩᱜ ᱠᱟᱱ ᱛᱟᱭᱟ ᱠᱟᱹᱢᱤ ᱜᱤᱰᱤ ᱠᱟᱜ ᱠᱟᱱᱟᱭ᱾ ᱢᱟᱱᱮ ᱩᱱᱟᱹᱜ ᱚᱠᱟ ᱵᱮᱥ ᱚᱠᱟ ᱵᱟᱹᱲᱤᱡ ᱚᱱᱟ ᱯᱷᱟᱨᱟᱠ ᱨᱮᱱᱟᱜ ᱫᱟᱲᱮ ᱫᱚ ᱮᱠᱷᱚᱱ ᱚᱵᱫᱤ ᱟᱹᱣᱨᱤᱭᱟᱛᱟᱭᱟ᱾ ᱩᱱᱤᱭᱟᱜ ᱮᱡᱽ ᱦᱤᱥᱟᱹᱵ ᱛᱮ ᱡᱟᱦᱟᱸ, ᱢᱟᱱᱮ ᱮᱡᱽ ᱦᱤᱥᱟᱹᱵ ᱛᱤᱧ ᱞᱟᱹᱭᱫᱟ, ᱟᱹᱣᱨᱤᱭᱟᱛᱟᱭᱟ᱾ ᱛᱚ ᱮᱡᱽ ᱫᱚ ᱠᱟᱹᱴᱤᱡ ᱜᱮᱛᱟᱭ ᱨᱮᱦᱚᱸᱢ ᱪᱮᱠᱟᱭᱟ, ᱩᱱᱤ ᱡᱟᱦᱟᱸ ᱠᱚᱭ ᱨᱚᱲ ᱮᱫᱟ ᱟᱨᱠᱤ, ᱡᱟᱦᱟᱸ ᱟᱭᱟᱜ ᱵᱚᱰᱤ ᱞᱮᱝᱜᱩᱭᱮᱡᱽ ᱛᱟᱭ, ᱡᱟᱦᱟᱸ ᱞᱮᱠᱟ ᱟᱭᱟᱜ ᱠᱟᱹᱢᱤ ᱠᱟᱨᱵᱟᱨ ᱛᱟᱭ, ᱚᱱᱟ ᱦᱤᱥᱟᱹᱵ ᱛᱮᱫᱚ ᱢᱟᱱᱮ ᱢᱚᱱᱮ ᱦᱩᱭᱩᱜ ᱠᱟᱱᱟ ᱡᱮ ᱟᱹᱰᱤ ᱢᱟᱨᱟᱝ ᱠᱩᱲᱤ ᱜᱤᱫᱟᱹᱨ ᱠᱟᱱᱟᱭ᱾ ᱢᱟᱱᱮ ᱟᱭᱟᱜ ᱨᱚᱲ ᱨᱮᱱᱟᱜ ᱥᱴᱟᱭᱤᱞ ᱠᱚ, ᱪᱮᱫᱠᱟ ᱠᱟᱹᱢᱤ ᱠᱟᱨᱵᱟᱨ ᱠᱚ ᱛᱟᱭ, ᱡᱚᱛᱚ ᱜᱮ ᱢᱟᱱᱮ ᱧᱮᱞ ᱛᱮᱫᱚ ᱢᱚᱱᱮ ᱦᱩᱭᱩᱜ ᱠᱟᱱᱟ ᱡᱮ ᱟᱹᱰᱤ ᱢᱟᱨᱟᱝ ᱜᱮᱭᱟᱭ᱾ ᱟᱡ ᱟᱭᱳ ᱛᱟᱹᱠᱤᱱᱟᱜ ᱤᱱᱴᱟᱨᱵᱷᱤᱭᱩ ᱨᱮ ᱱᱤᱭᱟᱹ ᱦᱚᱸᱧ ᱧᱮᱞ ᱠᱮᱫᱟ ᱡᱮ ᱟᱡ ᱟᱭᱳ ᱛᱟᱹᱠᱤᱱ ᱠᱤᱱ ᱞᱟᱹᱭ ᱫᱟᱠᱤᱱ ᱡᱮ ᱜᱟᱭᱤᱰ ᱟᱠᱟᱫᱮᱭᱟ ᱠᱤᱱ, ᱵᱟᱨᱚᱱ ᱟᱠᱟᱫᱮᱭᱟ ᱠᱤᱱ ᱯᱟᱛᱟ ᱧᱮᱞ ᱠᱚ ᱪᱟᱞᱟᱜ, ᱠᱤᱱᱛᱩ ᱵᱟᱭ ᱟᱸᱡᱚᱢ ᱟᱠᱟᱫᱟ᱾ ᱛᱚ ᱤᱧᱟᱹᱜ ᱢᱚᱱᱮ ᱦᱩᱭᱩᱜ ᱠᱟᱱ ᱛᱤᱧᱟᱹ ᱡᱮ ᱦᱳᱭᱛᱳ ᱠᱳᱛᱷᱟᱣ ᱱᱟ ᱠᱳᱛᱷᱟᱣ ᱢᱤᱫᱴᱮᱱ ᱜᱤᱫᱽᱨᱟᱹ ᱡᱟᱦᱟᱸ ᱞᱮᱠᱟ ᱯᱨᱚᱯᱟᱨ ᱜᱟᱭᱤᱰ ᱫᱚᱨᱠᱟᱨ, ᱚᱱᱠᱟ ᱫᱚ ᱵᱟᱹᱠᱤᱱ ᱜᱟᱭᱤᱰ ᱫᱟᱲᱮ ᱠᱟᱫᱮᱭᱟ ᱠᱤᱱ᱾ ᱪᱮᱫᱟᱜ ᱤᱧ ᱞᱟᱹᱭᱫᱟ? ᱠᱟᱨᱚᱱ ᱟᱵᱚ ᱢᱤᱫᱴᱟᱝ ᱜᱤᱫᱽᱨᱟᱹ ᱠᱟᱹᱴᱤᱡ ᱠᱷᱚᱱᱟᱜ ᱡᱩᱫᱤ ᱟᱵᱚ ᱠᱚᱱᱴᱨᱳᱞ ᱨᱮᱵᱚᱱ ᱫᱚᱦᱚᱭᱮᱭᱟ, ᱦᱟᱨᱟ ᱠᱟᱛᱮ ᱦᱚᱸ ᱩᱱᱤ ᱟᱵᱚᱣᱟᱜ ᱠᱚᱱᱴᱨᱳᱞ ᱨᱮ ᱛᱟᱦᱮᱸ ᱛᱮ ᱵᱟᱫᱽᱫᱷᱚ᱾ ᱢᱟᱱᱮ ᱮᱸᱜᱟᱛ ᱟᱯᱟᱛᱟᱜ ᱠᱟᱛᱷᱟ ᱪᱷᱟᱲᱟ ᱢᱤᱫ ᱡᱟᱸᱜᱟ ᱦᱚᱸ ᱚᱦᱚᱭ ᱞᱟᱦᱟ ᱠᱚᱜ ᱠᱮᱭᱟ᱾ ᱛᱚ ᱚᱱᱟᱜᱮ ᱯᱨᱚᱛᱤᱢᱟ ᱵᱤᱴᱤᱭᱟᱜ ᱡᱟᱦᱟᱸ ᱮᱡᱽ ᱛᱟᱭ ᱟᱨᱠᱤ, ᱮᱠᱷᱚᱱᱳ ᱡᱩᱫᱤ ᱟᱠᱚ ᱚᱲᱟᱜ ᱦᱚᱲ ᱠᱚ ᱢᱚᱱᱮᱭᱟᱠᱚ ᱡᱮ ᱱᱟᱯᱟᱭ ᱰᱟᱦᱟᱨ ᱛᱮᱠᱚ ᱰᱟᱨᱦᱟᱣᱮᱭᱟ ᱠᱚ, ᱥᱚᱢᱟᱡᱽ ᱨᱮᱱᱟᱜ ᱡᱟᱦᱟᱸ ᱢᱟᱨᱥᱟᱞ ᱰᱟᱦᱟᱨ ᱚᱱᱟ ᱠᱚ ᱩᱫᱩᱜ ᱟᱭᱟ ᱠᱚ, ᱛᱚ ᱮᱠᱷᱚᱱᱳ ᱚᱱᱟ ᱫᱚ ᱥᱚᱢᱵᱷᱚᱵ ᱠᱟᱱ ᱜᱮᱭᱟ ᱡᱩᱫᱤ ᱟᱠᱚ ᱚᱲᱟᱜ ᱦᱚᱲ ᱠᱚ ᱢᱚᱱᱮᱭᱟᱠᱚ᱾ ᱛᱚ ᱚᱱᱟ ᱫᱚ ᱥᱚᱢᱯᱩᱨᱱᱚ ᱟᱠᱚᱣᱟᱜ ᱯᱷᱮᱢᱤᱞᱤ ᱢᱮᱴᱟᱨ ᱠᱟᱱ ᱛᱟᱠᱚᱣᱟ, ᱯᱟᱨᱥᱚᱱᱟᱞ ᱢᱮᱴᱟᱨ ᱠᱟᱱ ᱛᱟᱠᱚᱣᱟ᱾ ᱚᱱᱟ ᱱᱤᱭᱮ ᱫᱚ ᱡᱟᱹᱥᱛᱤ ᱠᱟᱛᱷᱟ ᱫᱚ ᱵᱟᱹᱧ ᱨᱚᱲᱟ ᱤᱧ ᱦᱚᱸ᱾ ᱟᱨ ᱩᱱᱤ ᱵᱤᱴᱤ ᱦᱚᱸ ᱪᱮᱫ ᱦᱚᱸ ᱩᱱᱟᱹᱜ ᱵᱟᱹᱧ ᱢᱮᱛᱟᱭᱟ᱾ ᱤᱧ ᱫᱩᱧ ᱢᱮᱛᱟ ᱠᱚᱣᱟ ᱡᱟᱦᱟᱸᱭ ᱠᱚ ᱩᱱᱤ ᱠᱚ ᱯᱨᱚᱢᱳᱴ ᱮ ᱠᱟᱱᱟ ᱠᱚ, ᱡᱟᱦᱟᱸᱭ ᱩᱱᱤ ᱩᱫᱽᱜᱟᱹᱣ ᱠᱚ ᱮᱢᱟᱭ ᱠᱟᱱᱟ ᱠᱚ, ᱪᱮᱫ ᱞᱮᱠᱟ ᱩᱫᱽᱜᱟᱹᱣ ᱮᱢ? ᱡᱟᱦᱟᱸᱭ ᱠᱚ ᱩᱱᱤ ᱢᱮᱛᱟᱭ ᱠᱟᱱᱟ ᱠᱚ ᱡᱮ, ᱦᱮᱸ, ᱟᱹᱰᱤ ᱢᱚᱡᱽ, ᱱᱚᱣᱟ ᱡᱟᱦᱟᱸ ᱠᱟᱛᱷᱟᱢ ᱞᱟᱹᱭᱫᱟ, ᱡᱟᱦᱟᱸ ᱩᱱᱤ ᱡᱟᱦᱟᱸ ᱠᱟᱛᱷᱟ ᱞᱟᱹᱭ ᱠᱟᱛᱮ ᱵᱷᱟᱭᱨᱟᱞ ᱟᱠᱟᱱᱟ ᱡᱮ, ᱤᱧ ᱫᱚ ᱯᱟᱯᱟ ᱠᱤ ᱯᱟᱨᱤ ᱵᱷᱚᱫᱨᱚ ᱪᱷᱟᱯᱲᱤ, ᱛᱚ ᱱᱚᱜᱼᱚ ᱱᱟ ᱠᱟᱛᱷᱟ ᱟᱹᱰᱤ ᱢᱚᱡᱽ ᱠᱟᱛᱷᱟ ᱠᱟᱱᱟ, ᱟᱢ ᱫᱚ ᱞᱟᱹᱭ ᱢᱮ, ᱪᱚᱞᱚ᱾ ᱛᱚ ᱦᱚᱸᱜᱼᱚ ᱱᱟ ᱠᱚ ᱡᱟᱦᱟᱸᱭ ᱱᱚᱝᱠᱟ ᱠᱟᱛᱮ ᱩᱱᱤ ᱠᱚ ᱯᱨᱚᱢᱳᱴ ᱮ ᱠᱟᱱᱟ, ᱩᱱᱤ ᱩᱫᱽᱜᱟᱹᱣ ᱠᱚ ᱮᱢᱟᱭ ᱠᱟᱱᱟ, ᱩᱱᱠᱩ ᱠᱤ ᱱᱚᱣᱟ ᱟᱹᱰᱤ ᱵᱷᱟᱜᱮ ᱠᱚ ᱠᱟᱹᱢᱤᱭ ᱫᱟᱠᱚ? ᱤᱧᱟᱹᱜ ᱛᱚ ᱢᱚᱱᱮ ᱵᱟᱝ ᱦᱩᱭᱩᱜ ᱠᱟᱱ ᱛᱤᱧᱟᱹ᱾ ᱢᱟᱱᱮ ᱩᱱᱤ ᱜᱤᱫᱽᱨᱟᱹ ᱵᱟᱭ ᱵᱩᱡᱽ ᱫᱟᱲᱮᱭᱟᱜ ᱠᱟᱱᱟ ᱡᱮ ᱪᱮᱫ ᱞᱟᱹᱭ ᱦᱩᱭᱩᱜᱼᱟ᱾ ᱡᱚᱛᱚ ᱩᱱᱠᱩ ᱡᱟᱦᱟᱸᱭ ᱠᱚ ᱢᱮᱪᱤᱭᱳᱨ ᱠᱟᱱᱟ, ᱩᱱᱠᱩ ᱠᱚ ᱢᱮᱛᱟᱭ ᱠᱟᱱᱟ ᱠᱚ ᱡᱮ, "ᱦᱮᱸ, ᱢᱟ ᱞᱟᱹᱭ ᱢᱮ ᱱᱚᱣᱟ ᱠᱟᱛᱷᱟ᱾" ᱟᱨ ᱩᱱᱤ ᱢᱟᱛᱚ ᱠᱟᱹᱴᱤᱡ ᱜᱤᱫᱽᱨᱟᱹ, ᱩᱱᱤ ᱢᱟ ᱵᱩᱡᱽ ᱦᱚᱸ ᱵᱟᱭ ᱵᱩᱡᱽ ᱮᱫᱟ ᱡᱮ ᱱᱚᱣᱟ ᱫᱚ ᱴᱷᱤᱠᱤᱧ ᱞᱟᱹᱭᱫᱟ ᱥᱮ ᱵᱷᱩᱞᱤᱧ ᱞᱟᱹᱭᱫᱟ᱾ ᱠᱟᱨᱚᱱ ᱩᱱᱤ ᱢᱟ ᱯᱷᱟᱥᱴ ᱠᱷᱚᱱᱟᱜ ᱜᱮ ᱚᱱᱟᱭ ᱵᱷᱩᱞ ᱠᱟᱫᱟ, ᱟᱨ ᱚᱱᱟ ᱵᱷᱩᱞ ᱠᱷᱚᱱᱟᱜ ᱜᱮ ᱩᱱᱤ ᱵᱷᱟᱭᱨᱟᱞ ᱟᱠᱟᱱᱟᱭ᱾ ᱵᱷᱟᱭᱨᱟᱞ ᱯᱚᱨᱮ ᱡᱚᱛᱚ ᱚᱱᱟ ᱨᱮᱱᱟᱜ ᱢᱟᱡᱟᱠ ᱠᱚ ᱦᱟᱛᱟᱣ ᱫᱟᱠᱚ᱾ ᱛᱚ ᱚᱱᱟᱜᱮ ᱮᱨᱯᱚᱨ ᱟᱯᱮ ᱦᱚᱸ ᱤᱧ ᱯᱮ ᱢᱤᱛᱟᱹᱧᱟ ᱯᱮ ᱡᱮ, "ᱦᱮᱸ, ᱟᱢ ᱦᱚᱸᱛᱚ ᱩᱱᱤᱢ ᱤᱭᱩᱡᱽ ᱮ ᱠᱟᱱᱟ᱾" ᱛᱚ ᱤᱧ ᱫᱩᱧ ᱞᱟᱹᱭᱟ ᱡᱮ ᱵᱟᱝ, ᱤᱧ ᱫᱚ ᱩᱱᱤ ᱫᱚ ᱤᱭᱩᱡᱽ ᱵᱟᱹᱧ ᱤᱭᱩᱡᱽ ᱮ ᱠᱟᱱᱟ ᱥᱮ ᱯᱨᱚᱢᱳᱴ ᱵᱟᱹᱧ ᱯᱨᱚᱢᱳᱴ ᱮ ᱠᱟᱱᱟ᱾ ᱤᱧ ᱫᱚ ᱥᱳᱥᱟᱞ ᱢᱤᱰᱤᱭᱟ ᱨᱮ ᱱᱚᱣᱟ ᱠᱚ ᱠᱟᱛᱷᱟᱧ ᱞᱟᱹᱭᱫᱟ, ᱠᱟᱨᱚᱱ ᱠᱤ ᱤᱧᱟᱹᱜ ᱢᱚᱱᱮ ᱦᱩᱭ ᱠᱟᱱ ᱛᱤᱧᱟᱹ ᱡᱮ ᱥᱳᱥᱟᱞ ᱢᱤᱰᱤᱭᱟ ᱨᱮ ᱤᱧ ᱨᱚᱲ ᱞᱮᱠᱷᱟᱱᱤᱧ ᱯᱟᱞᱮᱱ ᱟᱹᱰᱤ ᱞᱚᱜᱚᱱ ᱛᱮ ᱟᱯᱮ ᱴᱷᱮᱱ ᱤᱧᱟᱹᱜ ᱠᱟᱛᱷᱟ ᱥᱮᱴᱮᱨᱚᱜᱼᱟ᱾ ᱠᱟᱨᱚᱱ ᱡᱚᱛᱚ ᱦᱚᱲ ᱜᱮ ᱱᱮᱛᱟᱨ ᱫᱚ ᱮᱱᱰᱨᱚᱭᱮᱰ ᱯᱷᱳᱱ ᱵᱚᱱ ᱤᱭᱩᱡᱽ ᱮᱫ ᱜᱮᱭᱟ ᱵᱚᱱ, ᱠᱚᱢ ᱵᱮᱥᱤ ᱡᱚᱛᱚ ᱦᱚᱲ ᱜᱮ ᱟᱵᱚ ᱥᱳᱥᱟᱞ ᱢᱤᱰᱤᱭᱟ ᱨᱮ ᱢᱮᱱᱟᱜ ᱵᱚᱱ ᱜᱮᱭᱟ᱾ ᱛᱚ ᱚᱱᱟ ᱦᱤᱥᱟᱹᱵ ᱛᱮ ᱤᱭᱩᱴᱤᱭᱩᱵᱽ ᱨᱮ ᱥᱮ ᱯᱷᱮᱥᱵᱩᱠ ᱨᱮ ᱱᱚᱣᱟ ᱠᱚ ᱠᱟᱛᱷᱟ ᱫᱚ ᱤᱧ ᱫᱚᱧ ᱨᱚᱲ ᱮᱫᱟ᱾ ᱵᱟᱠᱷᱟᱱ ᱫᱚ ᱮᱢᱱᱤ ᱢᱟ ᱪᱮᱫ ᱞᱮᱠᱟ ᱠᱟᱛᱮ ᱢᱤᱫᱴᱟᱝ ᱦᱚᱲ ᱴᱷᱮᱱ ᱠᱷᱚᱱ ᱟᱨ ᱢᱤᱫᱴᱟᱝ ᱠᱟᱛᱷᱟ ᱪᱮᱫ ᱞᱮᱠᱟ ᱠᱟᱛᱮᱢ, ᱪᱮᱫ ᱤᱧ ᱯᱟᱥᱱᱟᱣᱟ ᱟᱨᱠᱤ᱾ ᱱᱤᱛᱚᱜ ᱢᱟᱛᱚ ᱡᱚᱛᱚ ᱱᱚᱣᱟ ᱛᱮᱜᱮ ᱛᱚ ᱡᱚᱛᱚ ᱠᱤᱪᱷᱩ ᱦᱩᱭᱩᱜ ᱠᱟᱱᱟ, ᱡᱚᱛᱚ ᱵᱮᱥᱟᱜ ᱦᱚᱸ, ᱵᱟᱹᱲᱤᱡᱟᱜ ᱢᱟ ᱱᱚᱣᱟ ᱠᱚᱛᱮ ᱜᱮ ᱡᱚᱛᱚ ᱢᱟᱱᱮ ᱡᱟᱹᱥᱛᱤ ᱠᱟᱭᱛᱮ ᱵᱷᱟᱭᱨᱟᱞᱚᱜ ᱠᱟᱱᱟ᱾ ᱛᱚ ᱡᱟᱠ ᱜᱮ, ᱢᱟᱲᱟᱝ ᱨᱮ ᱡᱮᱢᱚᱱᱤᱧ ᱞᱟᱹᱭ ᱠᱮᱫᱟ ᱡᱮ ᱦᱚᱸᱜᱼᱚᱭ ᱡᱮ ᱢᱤᱫᱴᱟᱝ ᱵᱟᱹᱲᱤᱡ ᱰᱟᱦᱟᱨ ᱛᱮ ᱛᱟᱲᱟᱢ ᱠᱟᱛᱮ ᱵᱷᱟᱭᱨᱟᱞ ᱮᱱᱟ, ᱵᱷᱟᱭᱨᱟᱞ ᱯᱚᱨᱮ ᱟᱵᱚ ᱥᱟᱱᱛᱟᱞᱤ ᱤᱱᱰᱟᱥᱴᱨᱤ ᱨᱮ ᱩᱱᱤ ᱴᱷᱟᱶ ᱦᱚᱸᱭ ᱧᱟᱢ ᱠᱮᱫᱟ᱾ ᱱᱚᱣᱟ ᱛᱟᱞᱟ ᱛᱮᱫᱚ ᱟᱵᱚ ᱥᱟᱱᱛᱟᱲ ᱥᱚᱢᱟᱡᱽ ᱫᱚ ᱪᱮᱫ ᱞᱮᱠᱟ ᱠᱟᱛᱮ ᱢᱟᱱᱮ ᱵᱟᱹᱲᱤᱡᱚᱜ ᱠᱟᱱᱟ, ᱱᱚᱣᱟ ᱨᱮᱱᱟᱜ ᱯᱨᱚᱵᱷᱟᱵᱽ ᱫᱚ ᱟᱵᱚ ᱥᱟᱱᱛᱟᱲ ᱥᱚᱢᱟᱡᱽ ᱨᱮᱫᱚ ᱪᱮᱫ ᱞᱮᱠᱟ ᱠᱟᱛᱮ ᱧᱩᱨᱩᱜᱼᱟ, ᱚᱱᱟ ᱫᱚ ᱟᱹᱰᱤ ᱦᱚᱲᱟᱜ ᱜᱮ ᱠᱚᱥᱪᱮᱱ᱾ ᱛᱚ ᱤᱧ ᱢᱚᱱᱮᱭᱟ ᱡᱮ ᱟᱵᱚ ᱦᱚᱲ ᱫᱚ ᱪᱮᱫ ᱞᱮᱠᱟ ᱞᱟᱹᱭ ᱢᱮᱥᱮ, ᱡᱚᱛᱚ ᱡᱟᱦᱟᱱᱟᱜ ᱜᱮᱵᱚᱱ ᱧᱮᱞᱟᱵᱚᱱ, ᱵᱮᱥ ᱦᱳᱠ ᱵᱟᱹᱲᱤᱡ ᱦᱳᱠ, ᱡᱚᱛᱚ ᱜᱮᱵᱚᱱ ᱯᱷᱚᱞᱳᱭᱟᱵᱚᱱ᱾ ᱢᱤᱫᱴᱮᱱ ᱠᱩᱲᱤ ᱜᱤᱫᱽᱨᱟᱹ ᱪᱮᱫ ᱮ ᱦᱚᱨᱚᱜ ᱠᱮᱫᱟ, ᱪᱮᱫ ᱞᱮᱠᱟ ᱨᱤᱞᱥ ᱮ ᱵᱮᱱᱟᱣ ᱠᱮᱫᱟ, ᱚᱱᱟ ᱦᱚᱸᱵᱚᱱ ᱯᱷᱚᱞᱳᱭᱟᱵᱚᱱ, ᱩᱱᱤ ᱞᱮᱠᱟ ᱚᱱᱠᱟᱛᱮ ᱠᱚᱨᱟᱣ ᱵᱚᱱ ᱪᱮᱥᱴᱟᱭᱟ᱾ ᱛᱚ ᱦᱚᱸᱜᱼᱚ ᱱᱟ ᱞᱮᱠᱟᱛᱮ ᱧᱮᱞ ᱞᱮᱠᱷᱟᱱ ᱱᱤᱛᱚᱜ ᱪᱤᱠᱟᱹᱜᱼᱟ, ᱱᱩᱭ ᱯᱨᱚᱛᱤᱢᱟ ᱵᱤᱴᱤ ᱮᱡᱽ ᱨᱮᱱ ᱛᱚ ᱡᱟᱦᱟᱸᱭ ᱜᱤᱫᱽᱨᱟᱹ ᱠᱚ ᱟᱵᱚᱨᱮᱱ ᱢᱮᱱᱟᱜ ᱠᱚ ᱛᱟᱵᱚᱱᱟ ᱥᱮ ᱠᱟᱹᱴᱤᱡ ᱜᱮᱭᱟ ᱠᱚ ᱦᱟᱸᱜ, ᱵᱟᱹᱭ ᱵᱟᱹᱭ ᱛᱮᱠᱚ ᱦᱟᱨᱟ ᱤᱫᱤᱜ ᱠᱚ, ᱩᱱᱠᱩ ᱱᱚᱣᱟ ᱠᱚ ᱧᱮᱞ ᱠᱟᱛᱮ ᱩᱱᱠᱩ ᱫᱚ ᱢᱳᱴᱤᱵᱷᱮᱴᱚᱜ ᱠᱟᱱᱟ ᱠᱚ᱾ ᱩᱱᱠᱩ ᱠᱚ ᱢᱚᱱᱮᱭᱟᱠᱚ ᱡᱮ, ᱳᱦᱳ, ᱦᱚᱸᱜᱼᱚᱭ ᱛᱚ ᱱᱚᱝᱠᱟ ᱯᱟᱛᱟ ᱪᱷᱟᱛᱟ ᱨᱮ ᱱᱚᱝᱠᱟ ᱮᱱᱮᱡ ᱵᱟᱲᱟ ᱞᱮᱠᱷᱟᱱ ᱜᱮ, ᱞᱚᱥᱚᱫ ᱠᱚᱨᱮ ᱜᱷᱚᱞᱴᱮ ᱜᱷᱩᱞᱴᱤ ᱞᱮᱱᱠᱷᱟᱱ ᱜᱮ, ᱵᱟᱨᱭᱟ ᱯᱮᱭᱟ ᱱᱚᱝᱠᱟ ᱵᱮᱵᱟᱹᱲᱤᱡ ᱨᱚᱲ ᱠᱚ ᱨᱚᱲ ᱜᱤᱰᱤ ᱠᱟᱜ ᱠᱷᱟᱡ ᱜᱮ ᱵᱷᱟᱭᱨᱟᱞ ᱟᱹᱱᱤᱡᱼᱟ, ᱫᱤᱭᱮ ᱯᱚᱨ ᱦᱚᱭᱛᱳ ᱮᱞᱵᱟᱢ ᱠᱚᱨᱟᱣ ᱨᱮᱱᱟᱜ ᱪᱟᱱᱥ ᱦᱚᱸ ᱧᱟᱢᱚᱜᱼᱟ᱾ ᱛᱚ ᱩᱱᱠᱩ ᱟᱫᱚ ᱚᱱᱟ ᱰᱟᱦᱟᱨ ᱛᱮᱜᱮ ᱠᱚ ᱛᱟᱲᱟᱢᱟᱠᱚ᱾ ᱟᱨ ᱩᱱᱠᱩ ᱱᱚᱣᱟ ᱰᱟᱦᱟᱨ ᱛᱮ ᱛᱟᱲᱟᱢ ᱢᱟᱱᱮ ᱜᱮ ᱟᱵᱚ ᱥᱟᱱᱛᱟᱲ ᱥᱚᱢᱟᱡᱽ ᱨᱮᱫᱚ ᱯᱩᱨᱟᱹᱯᱩᱨᱤ, ᱪᱮᱫ ᱤᱧ ᱞᱟᱹᱭᱟ, ᱢᱤᱫᱴᱟᱝ ᱵᱟᱹᱲᱤᱡ ᱯᱨᱚᱵᱷᱟᱵᱽ ᱧᱩᱨᱩᱜ ᱠᱟᱱᱟ᱾ ᱟᱨ ᱡᱮᱦᱮᱛᱩ ᱩᱱᱠᱩ ᱫᱚ ᱟᱵᱚᱨᱮᱱ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ, ᱥᱮᱦᱮᱛᱩ ᱩᱱᱠᱩ ᱫᱚ, ᱢᱟᱱᱮ ᱪᱮᱫ ᱤᱧ ᱞᱟᱹᱭᱟ, ᱩᱱᱠᱩ ᱫᱚ ᱚᱱᱠᱟ ᱵᱷᱟᱵᱮ ᱜᱮ ᱟᱫᱚ ᱠᱚ ᱛᱟᱦᱮᱱᱟᱠᱚ᱾ ᱟᱫᱚ ᱟᱵᱚᱣᱟᱜ ᱥᱟᱱᱛᱟᱲ ᱥᱚᱢᱟᱡᱽ ᱪᱮᱫ ᱠᱟᱛᱮ ᱞᱟᱦᱟᱭ ᱦᱩᱭᱩᱜᱼᱟ? ᱫᱮᱠᱷᱚ, ᱱᱚᱝᱠᱟ ᱪᱷᱟᱹᱯᱲᱤ ᱮᱱᱮᱡ ᱠᱟᱛᱮ ᱥᱮ ᱱᱚᱜᱼᱚᱝᱠᱟ ᱠᱟᱛᱮ ᱫᱚ ᱟᱵᱚ ᱥᱟᱱᱛᱟᱲ ᱥᱚᱢᱟᱡᱽ ᱫᱚ ᱵᱟᱝ ᱞᱟᱦᱟᱜᱼᱟ᱾ ᱟᱵᱚ ᱡᱟᱦᱟᱸ ᱨᱮᱱ ᱦᱚᱲ ᱚᱸᱰᱮ ᱜᱮᱵᱚᱱ ᱧᱩᱨᱦᱩ ᱛᱟᱦᱮᱱᱟᱵᱚᱱ᱾ ᱛᱚ ᱚᱱᱟ ᱞᱮᱠᱟᱛᱮ ᱧᱮᱞ ᱞᱮᱠᱷᱟᱱ ᱫᱚ ᱟᱵᱚ ᱥᱟᱱᱛᱟᱲ ᱥᱚᱢᱟᱡᱽ ᱞᱟᱦᱟ ᱠᱚᱨᱛᱮ ᱜᱮᱞᱮ ᱫᱚ ᱟᱵᱚ ᱫᱚ ᱢᱟᱱᱮ ᱵᱷᱚᱫᱨᱚ ᱵᱷᱟᱵᱮ ᱛᱟᱦᱮᱱ ᱞᱟᱜᱟᱣ ᱵᱚᱱᱟ, ᱠᱤᱪᱷᱩᱴᱟ ᱥᱤᱠᱠᱷᱤᱛᱚ ᱦᱚᱸ ᱞᱟᱜᱟᱣ ᱵᱚᱱᱟ, ᱠᱤᱪᱷᱩᱴᱟ ᱫᱚ ᱵᱟᱝ, ᱯᱩᱨᱟᱹᱴᱟ ᱜᱮ ᱥᱤᱠᱠᱷᱤᱛᱚ ᱞᱟᱜᱟᱣ ᱵᱚᱱᱟ, ᱚᱞᱚᱜ ᱯᱟᱲᱦᱟᱜ ᱥᱮᱬᱟ ᱞᱟᱜᱟᱣ ᱵᱚᱱᱟ᱾ ᱠᱤᱱᱛᱩ ᱱᱚᱜᱼᱚ ᱱᱟ ᱠᱚ ᱜᱷᱚᱴᱚᱱᱟ ᱠᱚ ᱜᱷᱚᱴᱟᱣ ᱯᱚᱨᱮ ᱜᱤᱫᱽᱨᱟᱹ ᱠᱚᱫᱚ ᱡᱚᱛᱚ ᱚᱞᱚᱜ ᱯᱟᱲᱦᱟᱜ ᱢᱟᱛᱚ ᱠᱚ ᱫᱮᱭᱟᱭᱮᱫ ᱜᱮᱠᱚ, ᱚᱱᱠᱟ ᱵᱮᱵᱟᱹᱲᱤᱡ ᱰᱟᱦᱟᱨ ᱛᱮᱠᱚ ᱛᱟᱲᱟᱢ ᱫᱟᱠᱚ, ᱡᱟᱦᱟᱸ ᱨᱮᱱᱟᱜ ᱯᱨᱚᱵᱷᱟᱵᱽ ᱫᱚ ᱥᱚᱢᱯᱩᱨᱱᱚ ᱵᱷᱟᱵᱮ ᱟᱵᱚᱣᱟᱜ ᱥᱟᱱᱛᱟᱲ ᱥᱚᱢᱟᱡᱽ ᱨᱮᱜᱮ ᱧᱩᱨᱦᱩᱜᱼᱟ᱾ ᱮᱨᱯᱚᱨ ᱟᱯᱮ ᱯᱮ ᱞᱟᱹᱭᱟᱯᱮ ᱡᱮ ᱛᱚ ᱪᱮᱫ ᱪᱤᱠᱟᱹᱭᱮᱱᱟ, ᱯᱨᱳᱜᱨᱟᱢ ᱜᱮ ᱵᱚᱱᱫᱚ ᱠᱟᱜ ᱯᱮ, ᱯᱨᱳᱜᱨᱟᱢ ᱟᱞᱚᱯᱮ ᱠᱚᱨᱟᱣ ᱦᱚᱪᱚᱭᱟᱯᱮ, ᱵᱟᱝ ᱠᱚᱨᱟᱣ ᱦᱩᱭᱩᱜᱼᱟ ᱯᱨᱳᱜᱨᱟᱢ᱾ ᱛᱚ ᱤᱧᱤᱧ ᱞᱟᱹᱭᱟ ᱡᱮ ᱯᱨᱳᱜᱨᱟᱢ ᱵᱚᱱᱫᱚ ᱠᱟᱛᱮ, ᱯᱟᱛᱟ ᱪᱷᱟᱛᱟ ᱵᱚᱱᱫᱚ ᱠᱟᱛᱮ ᱫᱚ ᱢᱤᱫᱴᱮᱱ ᱜᱤᱫᱽᱨᱟᱹ ᱫᱚ ᱚᱦᱚ ᱵᱟᱭ ᱥᱩᱫᱷᱨᱟᱹᱜᱼᱟ᱾ ᱱᱚᱰᱮ ᱯᱨᱳᱜᱨᱟᱢ ᱵᱟᱝ ᱦᱩᱭᱩᱜ ᱠᱟᱱᱟ, ᱚᱠᱟ ᱨᱮᱦᱚᱸ ᱯᱨᱳᱜᱨᱟᱢ ᱜᱮ ᱵᱟᱝ ᱦᱩᱭᱩᱜ ᱠᱟᱱᱟ, ᱠᱤᱱᱛᱩ ᱩᱱᱤᱭᱟᱜ ᱚᱱᱟ ᱡᱟᱦᱟᱸ ᱱᱮᱥᱟ ᱛᱟᱦᱮᱸᱭᱮᱱ ᱛᱟᱭᱟ, ᱚᱱᱟ ᱫᱚ ᱠᱤᱱᱛᱩ ᱛᱟᱦᱮᱸ ᱤᱫᱤᱜ ᱜᱮᱛᱟᱭᱟ᱾ ᱯᱨᱳᱜᱨᱟᱢ ᱦᱩᱭᱩᱜ ᱵᱟᱝ ᱦᱩᱭᱩᱜ, ᱩᱱᱤ ᱫᱚ ᱚᱱᱠᱟ ᱜᱮ ᱛᱟᱦᱮᱱᱟ, ᱩᱱᱤᱭᱟᱜ ᱢᱟᱭᱤᱱᱰ ᱫᱚ ᱵᱟᱝ ᱪᱮᱧᱡᱚᱜ ᱛᱟᱭᱟ᱾ ᱟᱨ ᱯᱟᱛᱟ ᱪᱷᱟᱛᱟ ᱵᱟᱝ ᱵᱚᱱᱫᱚ ᱨᱮᱱᱟᱜ ᱟᱨ ᱢᱤᱫᱴᱮᱱ ᱠᱟᱨᱚᱱ ᱦᱩᱭᱩᱜ ᱠᱟᱱᱟ, ᱱᱚᱣᱟ ᱫᱚ ᱟᱵᱚ ᱫᱚ ᱟᱹᱰᱤ ᱥᱮᱫᱟᱭ ᱠᱷᱚᱱᱟᱜ ᱦᱩᱭ ᱦᱤᱡᱩᱜ ᱠᱟᱱ ᱛᱟᱵᱚᱱᱟ᱾ ᱟᱵᱚᱨᱮᱱ ᱟᱹᱜᱤᱞ ᱦᱟᱯᱲᱟᱢ ᱠᱚ ᱯᱟᱛᱟ ᱪᱷᱟᱛᱟ ᱠᱚ ᱠᱚᱨᱟᱣ ᱦᱚᱪᱚ ᱠᱟᱫᱟ ᱠᱚ, ᱟᱠᱚ ᱠᱚ ᱫᱟᱬᱟ ᱠᱟᱫᱟ, ᱠᱤᱱᱛᱩ ᱩᱠᱩᱨ ᱩᱱᱠᱩ ᱫᱚ ᱱᱚᱝᱠᱟ ᱫᱚ ᱵᱟᱝ ᱠᱚ ᱫᱟᱹᱲ ᱵᱟᱲᱟ ᱠᱟᱫᱟ, ᱱᱚᱝᱠᱟ ᱪᱷᱟᱹᱯᱨᱤ ᱫᱚ ᱵᱟᱝ ᱠᱚ ᱵᱮᱱᱟᱣ ᱠᱟᱱᱟ ᱠᱚ, ᱩᱱᱠᱩ ᱫᱚ ᱢᱚᱡᱽ ᱜᱮᱠᱚ ᱛᱟᱦᱮᱸ ᱠᱟᱱᱟ ᱠᱚ᱾ ᱛᱟᱦᱚᱞᱮ ᱱᱤᱛᱚᱜ ᱟᱵᱚ ᱪᱮᱠᱟᱛᱮ ᱱᱚᱝᱠᱟ ᱡᱚᱛᱚ ᱟᱵᱚᱨᱮᱱ ᱜᱤᱫᱽᱨᱟᱹ ᱯᱤᱫᱽᱨᱟᱹ ᱠᱚ ᱪᱮᱫᱟᱜ ᱪᱤᱠᱟᱹᱛᱮ ᱪᱷᱟᱹᱯᱨᱤ ᱠᱚ ᱵᱮᱱᱟᱜ ᱠᱟᱱᱟ? ᱠᱟᱨᱚᱱ ᱟᱵᱚ ᱱᱤᱛᱚᱜ ᱚᱱᱟ ᱥᱳᱪᱴᱟᱜ ᱟᱵᱚ ᱪᱮᱧᱡᱽ ᱟᱠᱟᱱ ᱛᱟᱵᱚᱱᱟ᱾ ᱥᱮᱫᱟᱭ ᱟᱵᱚᱨᱮᱱ ᱟᱹᱜᱤᱞ ᱦᱟᱯᱲᱟᱢ ᱠᱚᱣᱟᱜ ᱡᱟᱦᱟᱸ ᱪᱤᱱᱛᱟᱹ ᱵᱷᱟᱵᱽᱱᱟ ᱛᱟᱦᱮᱸ ᱠᱟᱱᱟ, ᱩᱱᱠᱩ ᱠᱷᱚᱱᱟᱜ ᱱᱮᱛᱟᱨ ᱟᱵᱚᱣᱟᱜ ᱪᱤᱱᱛᱟᱹ ᱵᱷᱟᱵᱽᱱᱟ ᱪᱮᱧᱡᱽ ᱟᱠᱟᱱ ᱛᱟᱵᱚᱱᱟ᱾ ᱟᱹᱰᱤ ᱞᱟᱛᱟᱨ ᱵᱚᱱ ᱪᱤᱱᱛᱟᱹ ᱵᱷᱟᱵᱽᱱᱟᱭᱟ᱾ ᱳ, ᱮᱱᱮᱡ ᱜᱤᱰᱤ ᱠᱟᱜ, ᱮᱱᱮᱡ ᱜᱤᱰᱤ ᱠᱟᱜ, ᱯᱟᱛᱟ ᱧᱮᱞ ᱜᱤᱰᱤ ᱠᱟᱜ, ᱧᱮᱞ ᱜᱤᱰᱤ ᱠᱟᱜ, ᱚᱱᱮ ᱚᱱᱠᱟ ᱢᱤᱫᱴᱟᱝ ᱪᱤᱱᱛᱟᱹ ᱵᱷᱟᱵᱽᱱᱟ ᱦᱮᱡ ᱟᱠᱟᱱ ᱛᱟᱵᱚᱱᱟ᱾ ᱢᱟᱱᱮ ᱡᱟᱦᱟᱸ ᱜᱮ ᱟᱨᱠᱤ, ᱚᱱᱮ ᱚᱱᱠᱟ ᱢᱤᱫᱴᱟᱝ ᱪᱤᱱᱛᱟᱹ ᱵᱷᱟᱵᱽᱱᱟ ᱡᱚᱛᱚ ᱦᱚᱲᱟᱜ ᱫᱚ ᱵᱟᱝ, ᱟᱹᱰᱤ ᱦᱚᱲᱟᱜ ᱜᱮ ᱱᱚᱣᱟ ᱦᱮᱡ ᱟᱠᱟᱱ ᱛᱟᱵᱚᱱᱟ᱾ ᱛᱚ ᱟᱨ ᱢᱤᱫᱴᱟᱝ ᱠᱟᱛᱷᱟ ᱦᱩᱭᱩᱜ ᱠᱟᱱᱟ, ᱯᱨᱳᱜᱨᱟᱢ ᱵᱚᱱᱫᱚ ᱨᱮᱱᱟᱜ ᱵᱟᱝ ᱵᱚᱱᱫᱚ ᱠᱟᱛᱷᱟ ᱱᱤᱭᱟᱹᱧ ᱞᱟᱹᱭᱫᱟ, ᱟᱵᱚ ᱯᱨᱳᱜᱨᱟᱢ ᱪᱮᱛᱟᱱ ᱰᱤᱯᱮᱱᱰ ᱠᱟᱛᱮ ᱟᱹᱰᱤ ᱟᱭᱢᱟ ᱦᱚᱲ ᱜᱮ ᱢᱮᱱᱟᱜ ᱠᱚᱣᱟ, ᱡᱟᱦᱟᱸᱭ ᱠᱚ ᱟᱠᱚᱣᱟᱜ ᱱᱤᱡᱚᱥᱥᱚ ᱯᱨᱚᱛᱤᱵᱷᱟ ᱢᱮᱱᱟᱜ ᱛᱟᱠᱚᱣᱟ ᱮᱱᱮᱡ ᱨᱮᱱᱟᱜ, ᱥᱮᱨᱮᱧ ᱨᱮᱱᱟᱜ, ᱮᱱᱮᱡ ᱥᱮᱨᱮᱧ ᱠᱚ ᱫᱟᱲᱮᱭᱟᱜᱼᱟ ᱠᱚ᱾ ᱩᱱᱠᱩ ᱧᱮᱞ ᱢᱮ, ᱮᱱᱮᱡ ᱥᱮᱨᱮᱧ ᱠᱟᱛᱮ ᱦᱚᱭᱛᱳ ᱟᱠᱚᱣᱟᱜ ᱥᱚᱝᱥᱟᱨ ᱠᱚ ᱪᱟᱞᱟᱣ ᱫᱟᱠᱚ᱾ ᱩᱱᱠᱩ ᱥᱩᱢᱩᱝ ᱫᱚ ᱵᱟᱝ, ᱢᱤᱫᱴᱟᱝ ᱯᱨᱳᱜᱨᱟᱢ ᱠᱚᱨᱛᱮ ᱜᱮᱞᱮ ᱡᱟ ᱡᱟ ᱫᱚᱨᱠᱟᱨ, ᱢᱟᱱᱮ ᱥᱟᱣᱩᱱᱰ ᱥᱤᱥᱴᱮᱢ, ᱥᱴᱮᱡᱽ, ᱰᱟᱱᱥ ᱠᱚ, ᱡᱟᱦᱟᱸᱭ ᱠᱚ ᱰᱟᱱᱥ ᱟᱠᱚ, ᱢᱟᱱᱮ ᱡᱟ ᱡᱟᱵᱚᱛᱤ ᱟᱨᱠᱤ ᱞᱟᱜᱟᱜᱼᱟ, ᱡᱚᱛᱚ ᱦᱚᱲ ᱠᱤᱱᱛᱩ ᱱᱚᱣᱟ ᱠᱚ ᱪᱮᱛᱟᱱ ᱰᱤᱯᱮᱱᱰ ᱠᱟᱛᱮ ᱜᱮ ᱟᱠᱚᱣᱟᱜ ᱥᱚᱝᱥᱟᱨ ᱠᱚ ᱪᱟᱞᱟᱣ, ᱢᱟᱱᱮ ᱪᱟᱞᱟᱣ ᱛᱟᱠᱚᱣᱟ ᱠᱚ᱾ ᱛᱚ ᱯᱨᱳᱜᱨᱟᱢ ᱡᱩᱫᱤ ᱵᱚᱱᱫᱚᱜᱼᱟ, ᱩᱱᱠᱩ ᱫᱚ ᱪᱮᱠᱟᱛᱮ ᱡᱚᱢᱟᱠᱚ? ᱩᱱᱠᱩ ᱨᱮᱱ ᱚᱲᱟᱜ ᱦᱚᱲ ᱪᱮᱫ ᱠᱚ ᱠᱷᱟᱣᱟᱣ ᱠᱚᱣᱟ ᱠᱚ? ᱛᱚ ᱤᱧ ᱫᱚ ᱚᱱᱟ ᱪᱤᱱᱛᱟᱹ ᱠᱟᱛᱮ ᱤᱧ ᱞᱟᱹᱭᱫᱟ ᱡᱮ ᱵᱟᱝ, ᱯᱨᱳᱜᱨᱟᱢ ᱥᱮ ᱯᱟᱛᱟ ᱪᱷᱟᱛᱟ ᱫᱚ ᱵᱚᱱᱫᱚ ᱫᱚ ᱩᱪᱤᱛ ᱵᱟᱝ ᱠᱟᱱᱟ᱾ ᱧᱮᱞ ᱯᱮ, ᱢᱤᱫᱴᱮᱱ ᱯᱨᱳᱜᱨᱟᱢ ᱨᱮ ᱥᱮ ᱯᱟᱛᱟ ᱨᱮ ᱵᱮᱥ ᱦᱳᱠ ᱵᱟᱹᱲᱤᱡ ᱦᱳᱠ ᱡᱚᱛᱚ ᱠᱤᱱᱛᱩ ᱢᱮᱥᱟ ᱠᱟᱛᱮ ᱢᱮᱱᱟᱜᱼᱟ᱾ ᱮᱠᱷᱟᱱ ᱵᱟᱹᱲᱤᱡ ᱥᱩᱢᱩᱝ ᱫᱚ ᱠᱤᱱᱛᱩ ᱵᱟᱹᱱᱩᱜᱼᱟ, ᱵᱮᱥ ᱵᱟᱹᱲᱤᱡ ᱵᱟᱱᱟᱨ ᱢᱮᱥᱟ ᱠᱟᱛᱮ ᱜᱮ ᱢᱮᱱᱟᱜᱼᱟ᱾ ᱠᱤᱱᱛᱩ ᱟᱵᱚ ᱦᱚᱲ ᱵᱚᱱ ᱪᱤᱠᱟᱹᱭᱟ ᱞᱟᱹᱭ ᱢᱮᱥᱮ? ᱟᱵᱚ ᱦᱚᱲ ᱫᱚ ᱚᱱᱟ ᱵᱮᱥᱟᱜ ᱫᱚᱵᱚᱱ ᱴᱷᱮᱞᱟᱣ ᱥᱟᱦᱟ ᱜᱤᱰᱤ ᱠᱟᱜᱼᱟ, ᱟᱨ ᱡᱟᱦᱟᱸ ᱵᱟᱹᱲᱤᱡᱟᱜ ᱚᱱᱟ ᱫᱚᱵᱚᱱ ᱟᱯᱱᱟᱨᱟᱵᱚᱱ᱾ ᱟᱵᱚ ᱡᱩᱫᱤ ᱵᱮᱥᱟᱜ ᱵᱟᱝ ᱴᱷᱮᱞᱟᱣ ᱥᱟᱦᱟ ᱜᱤᱰᱤ ᱠᱟᱛᱮ ᱚᱱᱟ ᱜᱮ ᱡᱩᱫᱤ ᱟᱵᱚ ᱵᱚᱱ ᱟᱯᱱᱟᱨᱟ, ᱚᱱᱟ ᱢᱟ ᱟᱵᱚ ᱞᱟᱹᱜᱤᱫ ᱜᱮ ᱱᱟᱯᱟᱭᱚᱜᱼᱟ᱾ ᱟᱵᱚᱨᱮᱱ, ᱪᱮᱫ ᱤᱧ ᱞᱟᱹᱭᱟ, ᱜᱤᱫᱽᱨᱟᱹ ᱯᱤᱫᱽᱨᱟᱹ ᱠᱚ ᱞᱟᱹᱜᱤᱫ ᱜᱮ ᱱᱟᱯᱟᱭᱚᱜᱼᱟ᱾ ᱩᱱᱠᱩ ᱠᱚ ᱵᱩᱡᱷᱟᱹᱣ ᱧᱟᱢᱟ ᱠᱚ ᱡᱮ ᱟᱪᱪᱷᱟ, ᱱᱚᱣᱟ ᱫᱚ ᱮᱠᱥᱮᱯᱴ ᱦᱩᱭᱩᱜᱼᱟ, ᱱᱚᱣᱟ ᱫᱚ ᱵᱟᱝ ᱮᱠᱥᱮᱯᱴ ᱦᱩᱭᱩᱜᱼᱟ ᱢᱮᱱᱛᱮ᱾ ᱠᱤᱱᱛᱩ ᱩᱱᱠᱩ ᱡᱩᱫᱤ, ᱪᱤᱠᱟᱹᱜ ᱠᱟᱱᱟ, ᱧᱮᱞ ᱫᱟᱵᱚᱱ ᱢᱤᱫᱴᱮᱱ ᱯᱨᱳᱜᱨᱟᱢ ᱨᱮ ᱦᱳᱭᱛᱳ ᱩᱱᱠᱩ ᱜᱤᱫᱽᱨᱟᱹ ᱫᱚᱠᱚ ᱮᱱᱮᱡ ᱜᱮᱭᱟ ᱠᱚ, ᱮᱱᱮᱡ ᱜᱮᱭᱟ ᱠᱚ, ᱮᱠᱫᱚᱢ ᱯᱩᱨᱟᱹ ᱟᱹᱲᱤᱥ ᱜᱮ, ᱮᱠᱫᱚᱢ ᱞᱚᱥᱚᱫ ᱛᱮ ᱛᱷᱚᱨᱚ ᱵᱚᱠᱚ, ᱢᱟᱱᱮ ᱵᱟᱡᱮ ᱵᱟᱡᱮ ᱠᱚ ᱩᱱᱠᱩ ᱠᱚ ᱮᱠᱴᱤᱝ ᱮᱫᱟ ᱠᱚ, ᱛᱚᱵᱩ ᱟᱵᱚ ᱪᱮᱫ ᱦᱚᱸ ᱵᱟᱵᱚᱱ ᱢᱮᱛᱟ ᱠᱚ ᱠᱟᱱᱟ᱾ ᱟᱨ ᱦᱚᱸᱜᱼᱚ ᱱᱟ ᱯᱟᱛᱟ ᱪᱷᱟᱛᱟ ᱫᱚ ᱤᱧ ᱫᱩᱧ ᱞᱟᱹᱭᱟ ᱥᱚᱢᱯᱩᱨᱱᱚ ᱡᱟᱦᱟᱸᱭ ᱠᱚ ᱠᱚᱨᱟᱣ ᱦᱚᱪᱚᱭᱟ ᱩᱱᱠᱩ ᱪᱮᱛᱟᱱ ᱜᱮ ᱱᱚᱣᱟ ᱫᱟᱭᱤᱛᱛᱚ ᱫᱚ, ᱡᱮ ᱚᱸᱰᱮ ᱯᱟᱛᱟ ᱪᱮᱫᱠᱟ ᱵᱷᱟᱵᱮ ᱦᱩᱭᱩᱜᱼᱟ, ᱛᱤᱱᱟᱹᱜ ᱵᱷᱚᱫᱨᱚ ᱵᱷᱟᱵᱮ ᱠᱚ ᱠᱚᱨᱟᱣ ᱦᱚᱪᱚᱭᱟᱠᱚ, ᱚᱱᱟ ᱫᱚ ᱚᱸᱰᱮ ᱨᱮᱱ ᱡᱟᱦᱟᱸᱭ ᱠᱚᱢᱤᱴᱤ ᱠᱟᱱᱟ ᱠᱚ ᱩᱱᱠᱩ ᱜᱮ ᱱᱚᱣᱟ ᱫᱚ ᱧᱮᱞ ᱩᱪᱤᱛ ᱛᱟᱠᱚ᱾ ᱤᱧ ᱫᱩᱧ ᱢᱚᱱᱮᱭᱟ ᱯᱟᱛᱟ ᱪᱷᱟᱛᱟ ᱫᱚ ᱦᱩᱭ ᱦᱚᱪᱚᱱᱟ, ᱠᱤᱱᱛᱩ ᱩᱱᱠᱩ ᱠᱚᱢᱤᱴᱤ ᱱᱚᱣᱟ ᱫᱟᱭᱤᱛᱛᱚ ᱠᱚ ᱦᱟᱛᱟᱣ ᱢᱟᱠᱚ ᱡᱮ ᱵᱟᱝ, ᱜᱤᱫᱽᱨᱟᱹ ᱠᱚ ᱥᱮ ᱡᱟᱦᱟᱸᱭ ᱠᱚ ᱢᱮᱱᱟᱜ ᱠᱚᱣᱟ ᱮᱱᱮᱡ ᱥᱮᱨᱮᱧ ᱟᱠᱚ, ᱩᱱᱠᱩ ᱠᱚ ᱪᱮᱫᱠᱟ ᱠᱟᱛᱮ ᱠᱚ ᱮᱱᱮᱡ ᱥᱮᱨᱮᱧ ᱮᱫᱟ ᱚᱱᱟ ᱧᱮᱞ ᱨᱮᱱᱟᱜ ᱫᱟᱭᱤᱛᱛᱚ ᱫᱚ ᱠᱚᱢᱤᱴᱤᱭᱟᱜ᱾ ᱩᱱᱠᱩ ᱠᱚ ᱧᱮᱞ ᱠᱚᱣᱟ ᱠᱚ ᱚᱠᱚᱭ ᱫᱚᱭ, ᱪᱮᱫ ᱤᱧ ᱞᱟᱹᱭᱟ, ᱵᱟᱹᱲᱤᱡ ᱵᱟᱹᱲᱤᱡ ᱮ ᱵᱮᱣᱦᱟᱨ ᱮᱫᱟ, ᱚᱠᱚᱭ ᱫᱚ ᱵᱟᱹᱲᱤᱡ ᱵᱟᱹᱲᱤᱡ ᱮᱠᱴᱤᱝ ᱮᱫᱟᱭ, ᱩᱱᱠᱩ ᱠᱚ ᱵᱩᱡᱷᱟᱹᱣ ᱡᱮ ᱵᱟᱹᱵᱩ ᱥᱮ ᱵᱤᱴᱤ, ᱱᱚᱝᱠᱟ ᱫᱚ ᱟᱞᱚᱢ ᱠᱟᱹᱢᱤᱭᱟ, ᱱᱚᱝᱠᱟ ᱫᱚ ᱟᱞᱚᱢ ᱮᱠᱴᱤᱝᱟ, ᱵᱷᱚᱫᱨᱚ ᱵᱷᱟᱵᱮ ᱨᱟᱹᱥᱠᱟᱹᱭ ᱫᱟᱢ, ᱵᱷᱚᱫᱨᱚ ᱵᱷᱟᱵᱮ ᱨᱟᱹᱥᱠᱟᱹᱭ ᱢᱮ, ᱞᱚᱥᱚᱫ ᱨᱮᱫᱚ ᱪᱮᱫ ᱮᱢ ᱞᱩᱥᱩ ᱯᱩᱸᱰᱩᱜ ᱠᱟᱱᱟ? ᱛᱚ ᱚᱱᱟ ᱠᱚᱫᱚ ᱠᱚᱢᱤᱴᱤᱭᱟᱜ ᱫᱟᱭᱤᱛᱛᱚ᱾ ᱛᱚ ᱚᱱᱟ ᱦᱚᱛᱮᱡ ᱛᱮ ᱚᱱᱮ ᱚᱱᱟ ᱠᱚ ᱪᱤᱱᱛᱟᱹ ᱵᱷᱟᱵᱽᱱᱟ ᱠᱟᱛᱮ ᱜᱮ ᱤᱧ ᱫᱩᱧ ᱞᱟᱹᱭᱟ ᱡᱮ ᱵᱟᱝ, ᱯᱟᱛᱟ ᱪᱷᱟᱛᱟ ᱫᱚ ᱵᱚᱱᱫᱚ ᱫᱚ ᱩᱪᱤᱛ ᱵᱟᱝ ᱠᱟᱱᱟ, ᱛᱟᱦᱮᱸ ᱦᱚᱪᱚᱱᱟ, ᱠᱤᱱᱛᱩ ᱟᱵᱚ ᱛᱷᱚᱲᱟ ᱠᱤᱪᱷᱩ ᱡᱤᱱᱤᱥ ᱪᱮᱧᱡᱽ ᱞᱟᱜᱟᱣ ᱵᱚᱱᱟ᱾ ᱱᱤᱛᱚᱜ ᱡᱟᱦᱟᱸ ᱠᱚ ᱦᱩᱭᱩᱜ ᱠᱟᱱᱟ ᱟᱨᱠᱤ, ᱚᱱᱟ ᱠᱚ ᱛᱷᱚᱲᱟ ᱪᱮᱧᱡᱽ ᱞᱟᱜᱟᱣ ᱵᱚᱱᱟ, ᱠᱚᱢᱤᱴᱤ ᱠᱚ ᱛᱷᱚᱲᱟ ᱥᱴᱨᱚᱝ ᱚᱜ ᱦᱩᱭᱩᱜ ᱛᱟᱵᱚᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱵᱚᱨᱮᱱ ᱚᱲᱟᱜ ᱦᱚᱲ ᱠᱚ, ᱢᱟᱱᱮ ᱟᱭᱳ ᱵᱟᱵᱟ ᱠᱚ, ᱛᱷᱚᱲᱟ ᱯᱟᱹᱣᱨᱟᱹ ᱦᱟᱺᱰᱤ ᱫᱚ ᱵᱟᱵᱟ ᱛᱟᱠᱚ ᱧᱩ ᱠᱚᱢ ᱫᱚᱨᱠᱟᱨ᱾ ᱪᱮᱫᱟᱜ ᱤᱧ ᱞᱟᱹᱭᱫᱟ? ᱠᱟᱨᱚᱱ ᱡᱚᱠᱷᱚᱱ ᱜᱮ ᱵᱟᱵᱟ ᱯᱟᱹᱣᱨᱟᱹᱭ ᱧᱩᱭᱮᱫᱟ, ᱩᱱᱫᱚ ᱜᱤᱫᱽᱨᱟᱹ ᱦᱚᱸ ᱯᱟᱹᱣᱨᱟᱹ ᱧᱩᱭ ᱮᱦᱚᱵ ᱮᱫᱟ᱾ ᱩᱱᱤ ᱦᱚᱸ ᱩᱱᱫᱚ ᱥᱟᱦᱚᱥᱮ ᱧᱟᱢ ᱮᱫᱟ, "ᱳ, ᱤᱧ ᱵᱟᱵᱟᱭ ᱧᱩᱭᱟ, ᱤᱧ ᱫᱚ ᱪᱮᱫ?" ᱟᱨ ᱢᱤᱫᱴᱮᱱ ᱠᱟᱛᱷᱟ ᱦᱩᱭᱩᱜ ᱠᱟᱱᱟ, ᱤᱧ ᱫᱚ ᱵᱟᱹᱧ ᱞᱟᱹᱭᱫᱟ ᱡᱮ ᱧᱩ ᱮᱠᱫᱚᱢ ᱵᱚᱱᱫᱚ ᱩᱛᱟᱹᱨ, ᱚᱱᱟ ᱫᱚ ᱵᱟᱹᱧ ᱞᱟᱹᱭᱫᱟ᱾ ᱢᱤᱫᱴᱮᱱ ᱠᱟᱛᱷᱟ ᱢᱮᱱᱟᱜᱼᱟ ᱡᱮ ᱫᱷᱚᱨᱚᱢ ᱨᱮᱭᱟᱜ ᱦᱟᱺᱰᱤ ᱵᱚᱭᱦᱟ ᱧᱩ ᱫᱚᱵᱚᱱ ᱧᱩᱭᱟ, ᱟᱹᱛᱷᱟᱹᱲᱤᱭᱟᱜ ᱧᱩ ᱫᱚ ᱵᱚᱭᱦᱟ ᱵᱟᱝ ᱵᱩᱜᱤᱭᱟ᱾ ᱢᱤᱫ ᱯᱷᱩᱲᱩᱜ ᱧᱩ ᱨᱮᱫᱚ ᱨᱟᱱ ᱞᱮᱠᱟᱭ ᱠᱟᱹᱢᱤᱭᱟ, ᱵᱟᱨ ᱯᱷᱩᱲᱩᱜ ᱧᱩ ᱨᱮᱫᱚ ᱫᱷᱚᱨᱚᱢ ᱵᱟᱹᱲᱤᱡᱚᱜ, ᱯᱮ ᱯᱷᱩᱲᱩᱜ ᱧᱩ ᱨᱮᱫᱚ ᱥᱟᱱᱟᱢᱟᱜ ᱛᱚᱪ ᱱᱚᱪ ᱪᱟᱵᱟᱜᱼᱟ᱾ ᱛᱚ ᱚᱱᱟ ᱞᱮᱠᱟᱛᱮ ᱟᱵᱚ ᱫᱚ ᱪᱮᱫᱟᱜ ᱩᱱᱟᱹᱜ, ᱪᱮᱫ ᱤᱧ ᱞᱟᱹᱭᱟ, ᱩᱱᱟᱹᱜ ᱫᱤᱥᱟᱹ ᱟᱫ ᱦᱟᱹᱵᱤᱡ ᱫᱚ ᱪᱮᱫᱟᱜ ᱵᱚᱱ ᱧᱩᱭᱟ? ᱡᱟᱜᱮ ᱵᱚᱸᱜᱟ ᱥᱟᱨᱮᱡ ᱵᱚᱱ ᱧᱩ ᱠᱮᱫᱟ ᱵᱚᱱ, ᱪᱟᱵᱟᱭᱮᱱᱟ, ᱨᱟᱹᱥᱠᱟᱹ ᱠᱮᱫᱟ ᱵᱚᱱ, ᱦᱩᱭᱱᱟ, ᱪᱟᱵᱟᱭᱮᱱᱟ᱾ ᱩᱱᱟᱹᱜ ᱜᱟᱱ ᱧᱩ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱟᱯᱱᱟᱨᱟᱜ ᱥᱚᱝᱥᱟᱨ ᱦᱚᱸ ᱱᱟᱯᱟᱭ ᱛᱟᱦᱮᱱᱟ, ᱟᱯᱱᱟᱨ ᱨᱮᱱ ᱜᱤᱫᱽᱨᱟᱹ ᱦᱚᱸᱢ ᱧᱮᱞ ᱫᱟᱲᱮᱭᱟᱠᱚᱣᱟ᱾ ᱛᱚ ᱚᱱᱟ ᱦᱚᱛᱮᱡ ᱛᱤᱧ ᱞᱟᱹᱭᱫᱟ ᱡᱮ ᱯᱟᱛᱟ ᱪᱷᱟᱛᱟ ᱫᱚ ᱟᱞᱚᱵᱚᱱ ᱫᱳᱥ ᱢᱟ᱾ ᱜᱤᱫᱽᱨᱟᱹ ᱠᱚ ᱵᱟᱹᱲᱤᱡᱚᱜ ᱠᱟᱱᱟ ᱠᱚ, ᱱᱚᱣᱟ ᱫᱚ ᱥᱚᱢᱯᱩᱨᱱᱚ, ᱪᱮᱫ ᱤᱧ ᱞᱟᱹᱭᱟ, ᱩᱱᱠᱩ ᱜᱤᱫᱽᱨᱟᱹ ᱟᱵᱚᱣᱟᱜ ᱠᱚᱱᱴᱨᱳᱞ ᱵᱟᱭᱨᱮ ᱠᱚ ᱪᱟᱞᱟᱜ ᱠᱟᱱᱟ ᱠᱚ, ᱵᱟᱵᱚᱱ ᱜᱟᱭᱤᱰ ᱫᱟᱲᱮᱭᱟᱠᱚ ᱠᱟᱱᱟ ᱵᱚᱱ᱾ ᱩᱱᱠᱩ ᱟᱨᱚ ᱯᱷᱟᱹᱭ ᱵᱚᱱ ᱮᱢ ᱤᱫᱤᱭᱟᱠᱚ ᱠᱟᱱᱟ᱾ ᱩᱱ ᱡᱚᱠᱷᱚᱱ ᱵᱚᱱ ᱧᱮᱞᱮᱫ ᱠᱚᱣᱟ ᱡᱮ ᱱᱚᱝᱠᱟ ᱵᱷᱩᱞ ᱵᱷᱟᱞ ᱠᱚ ᱠᱟᱹᱢᱤᱭᱮᱫᱟ, ᱟᱵᱚ ᱪᱮᱫ ᱦᱚᱸ ᱵᱟᱵᱚᱱ ᱢᱮᱛᱟ ᱠᱚ ᱠᱟᱱᱟ ᱵᱚᱱ, ᱚᱱᱟ ᱦᱚᱛᱮᱡ ᱛᱮ ᱩᱱᱠᱩ ᱫᱚ ᱵᱟᱹᱲᱤᱡᱚᱜ ᱠᱟᱱᱟ ᱠᱚ᱾ ᱱᱚᱸᱰᱮ ᱫᱚ ᱯᱟᱛᱟ ᱪᱷᱟᱛᱟ ᱫᱚ ᱢᱟᱱᱮ ᱪᱮᱫ ᱤᱧ ᱞᱟᱹᱭᱟ, ᱪᱮᱫ ᱦᱚᱸ ᱵᱟᱭ ᱫᱳᱥ ᱮᱫᱟ᱾ ᱟᱨ ᱡᱟᱦᱟᱸᱭ ᱠᱚ ᱥᱮᱨᱮᱧ ᱠᱚ ᱚᱞ ᱫᱟᱠᱚ, ᱩᱱᱠᱩ ᱠᱚᱴᱷᱮᱱ ᱤᱧᱟᱹᱜ ᱜᱮ ᱢᱤᱫᱴᱮᱱ ᱟᱨᱫᱟᱥ ᱡᱮ ᱰᱚᱵᱚᱞ ᱢᱤᱱᱤᱝ ᱥᱮᱨᱮᱧ ᱫᱚ ᱵᱟᱫ ᱠᱟᱜ ᱠᱷᱟᱱ ᱵᱟᱝ ᱜᱟᱱ ᱠᱚᱜ ᱠᱮᱭᱟ? ᱠᱟᱨᱚᱱ ᱚᱱᱟ ᱠᱚ ᱥᱮᱨᱮᱧ ᱫᱚ ᱟᱭᱳᱼᱵᱟᱵᱟ ᱥᱟᱢᱟᱝ ᱨᱮᱦᱚᱸ ᱚᱱᱠᱟ ᱟᱸᱡᱚᱢ ᱢᱟ ᱵᱟᱭ ᱜᱟᱱᱚᱜ ᱜᱮᱭᱟ᱾ ᱛᱚ ᱮᱠᱴᱩ ᱚᱱᱟ ᱠᱚᱫᱚ ᱵᱟᱫ ᱠᱟᱜ ᱠᱷᱟᱡ ᱵᱩᱜᱤ ᱠᱚᱜ ᱠᱮᱭᱟ᱾ ᱟᱨ ᱟᱵᱚ ᱡᱟᱦᱟᱸ ᱚᱰᱤᱭᱮᱱᱥ ᱠᱚ, ᱤᱧᱤᱧ ᱞᱟᱹᱭᱟ ᱡᱮ ᱟᱵᱚ ᱦᱚᱸ ᱚᱱᱟ ᱠᱚᱫᱚ ᱧᱮᱞ ᱩᱪᱤᱛ ᱵᱟᱝ᱾ ᱪᱮᱫᱟᱜ ᱤᱧ ᱞᱟᱹᱭᱫᱟ, ᱢᱟᱱᱮ ᱱᱚᱣᱟ ᱠᱷᱮᱛᱨᱮ ᱫᱚ ᱵᱟᱱᱟᱨ ᱥᱮᱫ ᱠᱷᱚᱱᱟᱜ ᱜᱮ ᱫᱳᱥ᱾ ᱟᱵᱚ ᱚᱰᱤᱭᱮᱱᱥ ᱟᱜ ᱦᱚᱸ ᱫᱳᱥ ᱢᱮᱱᱟᱜᱼᱟ, ᱟᱨ ᱡᱟᱦᱟᱸᱭ ᱥᱮᱨᱮᱧ ᱠᱚ ᱚᱞ ᱮᱫᱟ ᱥᱮ ᱡᱟᱦᱟᱸᱭ ᱵᱷᱤᱰᱤᱭᱳ ᱠᱚ ᱵᱮᱱᱟᱣ ᱫᱟᱠᱚ, ᱩᱱᱠᱩᱣᱟᱜ ᱦᱚᱸ ᱫᱳᱥ ᱢᱮᱱᱟᱜᱼᱟ᱾ ᱪᱮᱫᱟᱜ ᱫᱳᱥ ᱢᱮᱱᱟᱜᱼᱟ? ᱫᱮᱠᱷᱚ, ᱩᱱᱠᱩ ᱵᱷᱤᱰᱤᱭᱳ ᱠᱚ ᱵᱮᱱᱟᱣ ᱫᱟᱠᱚ ᱡᱟᱛᱮ ᱵᱷᱤᱭᱩᱥ ᱦᱤᱡᱩᱜ ᱢᱟ, ᱩᱱᱠᱩ ᱴᱷᱮᱱ ᱡᱟᱛᱮ ᱴᱟᱠᱟ ᱦᱤᱡᱩᱜ ᱢᱟ, ᱡᱟᱦᱟᱸ ᱴᱟᱠᱟ ᱛᱮ ᱟᱠᱚᱣᱟᱜ ᱥᱚᱝᱥᱟᱨ ᱪᱟᱞᱟᱜ ᱛᱟᱠᱚᱣᱟ ᱥᱮ ᱟᱠᱚᱣᱟᱜ ᱡᱟᱦᱟᱸ ᱫᱤᱱᱟᱹᱢ ᱫᱤᱱ ᱨᱮᱱᱟᱜ ᱨᱩᱡᱤ ᱨᱳᱡᱽᱜᱟᱨ ᱛᱟᱠᱚ, ᱚᱱᱟ ᱦᱩᱭᱩᱜ ᱛᱟᱠᱚᱣᱟ᱾ ᱟᱵᱚ ᱚᱰᱤᱭᱮᱱᱥ ᱡᱩᱫᱤ ᱚᱱᱟ ᱵᱟᱵᱚᱱ ᱧᱮᱞᱟ, ᱚᱱᱟ ᱪᱮᱛᱟᱱ ᱡᱩᱫᱤ ᱩᱱᱟᱹᱜ ᱜᱩᱨᱩᱛᱛᱚ ᱵᱟᱵᱚᱱ ᱮᱢᱟ, ᱧᱮᱞ ᱢᱮ ᱩᱱᱠᱩ ᱚᱱᱠᱟᱱᱟᱜ ᱮᱱᱮᱡ ᱥᱮᱨᱮᱧ ᱠᱚ ᱵᱚᱱᱫᱚᱭᱟᱠᱚ, ᱰᱚᱵᱚᱞ ᱢᱤᱱᱤᱝ ᱥᱮᱨᱮᱧ ᱦᱚᱸ ᱚᱞ ᱠᱚ ᱵᱚᱱᱫᱚᱭᱟᱠᱚ, ᱚᱱᱠᱟᱱᱟᱜ ᱵᱷᱤᱰᱤᱭᱳ ᱦᱚᱸ ᱵᱟᱠᱚ ᱠᱚᱨᱟᱣᱟᱠᱚ᱾ ᱵᱟᱱᱟᱨ ᱫᱷᱟᱨᱮ ᱠᱷᱚᱱᱟᱜ ᱜᱮ ᱱᱚᱣᱟ ᱫᱚ ᱪᱮᱫ ᱤᱧ ᱞᱟᱹᱭᱟ, ᱫᱳᱥ ᱫᱚ ᱢᱮᱱᱟᱜᱼᱟ᱾ ᱛᱚ ᱚᱱᱟ ᱦᱚᱛᱮᱡ ᱛᱮᱧ ᱞᱟᱹᱭᱟ ᱚᱰᱤᱭᱮᱱᱥ ᱠᱚᱦᱚᱸ ᱟᱵᱚ ᱦᱚᱸ ᱚᱱᱠᱟ ᱰᱚᱵᱚᱞ ᱢᱤᱱᱤᱝ ᱡᱟᱦᱟᱸ ᱵᱟᱡᱮ ᱵᱷᱤᱰᱤᱭᱳ ᱚᱱᱟ ᱠᱚ ᱵᱟᱵᱚᱱ ᱧᱮᱞ ᱞᱮᱠᱷᱟᱱ ᱜᱮ ᱱᱩᱠᱩ ᱦᱚᱸ ᱵᱟᱠᱚ ᱵᱮᱱᱟᱣᱟ ᱠᱚ, ᱟᱨ ᱱᱩᱠᱩ ᱦᱚᱸ ᱵᱟᱠᱚ ᱵᱮᱱᱟᱣ ᱞᱮᱠᱷᱟᱱ ᱟᱵᱚ ᱦᱚᱸ ᱵᱟᱵᱚᱱ ᱧᱮᱞᱟ᱾ ᱛᱚ ᱡᱟᱠ ᱜᱮ, ᱮᱴᱟᱜ ᱥᱮᱫ ᱠᱟᱛᱷᱟ ᱪᱟᱞᱟᱜ ᱠᱟᱱᱟ᱾ ᱟᱨ ᱢᱤᱫᱴᱟᱝ ᱡᱤᱱᱤᱥ ᱤᱧ ᱞᱚᱠᱠᱷᱚᱭᱮᱫᱟ ᱯᱨᱚᱛᱤᱢᱟ ᱵᱤᱴᱤ ᱠᱷᱮᱛᱨᱮ, ᱩᱱᱤ ᱫᱚ ᱦᱩᱰᱤᱧ ᱜᱮᱭᱟᱭ, ᱩᱱᱤ ᱫᱚ ᱵᱟᱭ ᱵᱩᱡᱽ ᱮᱫᱟ ᱪᱮᱫ ᱦᱚᱸ, ᱪᱮᱫ ᱵᱮᱥ ᱪᱮᱫ ᱵᱟᱹᱲᱤᱡ ᱩᱱᱤ ᱫᱚ ᱵᱟᱭ ᱵᱩᱡᱽ ᱮᱫᱟ᱾ ᱠᱤᱱᱛᱩ ᱤᱧ ᱠᱤᱪᱷᱩᱜᱟᱱ ᱵᱷᱞᱚᱜ ᱵᱷᱤᱰᱤᱭᱳ ᱠᱚᱧ ᱧᱮᱞ ᱠᱮᱫᱟ ᱥᱮ ᱠᱤᱪᱷᱩᱜᱟᱱ ᱮᱢᱱᱤ ᱥᱚᱨᱴᱥ ᱵᱷᱤᱰᱤᱭᱳ ᱠᱚᱧ ᱧᱮᱞ ᱮᱫᱟ, ᱩᱱᱤ ᱥᱟᱢᱟᱝ ᱨᱮ ᱠᱮᱢᱮᱨᱟ ᱠᱚ ᱤᱫᱤᱭ ᱫᱟᱠᱚ ᱟᱨ ᱠᱚ ᱞᱟᱹᱭ ᱫᱟᱠᱚ, "ᱢᱟᱥᱮ ᱟᱢᱟᱜ ᱪᱮᱫ ᱠᱚ ᱞᱟᱹᱭᱟ, ᱚᱱᱟ ᱵᱷᱟᱭᱨᱟᱞ ᱡᱟᱦᱟᱸ ᱰᱟᱭᱞᱚᱜᱽ ᱛᱟᱢ ᱚᱱᱟ ᱞᱟᱹᱭ ᱢᱮ᱾" ᱩᱱᱤ ᱦᱚᱸ ᱞᱟᱹᱭ ᱫᱟᱭ ᱡᱮ, "ᱤᱧ ᱫᱚ ᱯᱟᱯᱟ ᱠᱤ ᱯᱟᱨᱤ ᱵᱷᱚᱫᱨᱚ ᱪᱷᱟᱯᱲᱤ ᱠᱟᱹᱱᱟᱹᱧ᱾" ᱛᱚ ᱤᱧ ᱫᱩᱧ ᱞᱟᱹᱭᱟ ᱡᱮ ᱩᱱᱤ ᱫᱚ ᱠᱟᱹᱴᱤᱡ ᱜᱮ, ᱩᱱᱤ ᱫᱚ ᱵᱟᱭ ᱵᱩᱡᱽ ᱮᱫᱟ᱾ ᱡᱟᱦᱟᱸᱭ ᱠᱚ ᱟᱵᱚ ᱵᱷᱤᱰᱤᱭᱳ ᱵᱚᱱ ᱠᱚᱨᱟᱣ ᱮᱫᱟ, ᱡᱟᱦᱟᱸᱭ ᱩᱱᱤ ᱵᱚᱱ ᱵᱷᱤᱰᱤᱭᱳᱭᱮ ᱠᱟᱱᱟ ᱵᱚᱱ, ᱡᱟᱦᱟᱸᱭ ᱩᱱᱤ ᱱᱚᱣᱟ ᱠᱚ ᱠᱟᱛᱷᱟ ᱵᱚᱱ ᱢᱮᱱ ᱦᱚᱪᱚᱭᱮ ᱠᱟᱱᱟ, ᱟᱵᱚ ᱫᱚᱵᱚᱱ ᱢᱤᱪᱩᱣᱟᱹᱨ ᱜᱮᱭᱟ ᱛᱚ, ᱟᱵᱚ ᱫᱚᱵᱚᱱ ᱵᱩᱡᱽ ᱮᱫᱟ ᱛᱚ᱾ ᱛᱚ ᱟᱵᱚ ᱩᱱᱤ ᱪᱮᱫᱟᱜ ᱚᱱᱟᱨᱮ ᱩᱫᱽᱜᱟᱹᱣ ᱵᱚᱱ ᱮᱢᱟᱭ ᱠᱟᱱᱟ? ᱪᱮᱫᱟᱜ ᱩᱱᱤ ᱵᱚᱱ ᱱᱚᱣᱟ ᱵᱚᱱ ᱢᱚᱱᱮ ᱦᱚᱪᱚᱭᱮ ᱠᱟᱱᱟ ᱡᱮ, "ᱵᱟᱝ ᱵᱤᱴᱤ, ᱟᱢ ᱡᱟᱦᱟᱸᱢ ᱠᱟᱹᱢᱤᱭᱮᱫᱟ ᱱᱚᱣᱟ ᱫᱚ ᱟᱹᱰᱤ ᱢᱚᱡᱽ ᱠᱟᱱᱟ, ᱟᱢ ᱡᱟᱦᱟᱸ ᱠᱟᱛᱷᱟᱢ ᱨᱚᱲ ᱮᱫᱟ ᱱᱚᱣᱟ ᱫᱚ ᱢᱚᱡᱽ ᱠᱟᱛᱷᱟ ᱠᱟᱱᱟ"? ᱩᱱᱤ ᱵᱟᱨ ᱵᱟᱨ ᱚᱱᱟ ᱠᱚ ᱠᱟᱛᱷᱟ ᱞᱟᱹᱭ ᱠᱟᱛᱮ ᱪᱮᱫᱟᱜ ᱱᱤᱭᱟᱹ ᱵᱚᱱ ᱵᱩᱡᱷᱟᱹᱣ ᱦᱚᱪᱚᱭᱮ ᱠᱟᱱᱟ ᱡᱮ ᱩᱱᱤ ᱫᱚ ᱱᱟᱯᱟᱭ ᱰᱟᱦᱟᱨ ᱨᱮᱜᱮ ᱢᱮᱱᱟᱭᱟ ᱢᱮᱱᱛᱮ? ᱯᱟᱯᱟ ᱠᱤ ᱯᱟᱨᱤ ᱱᱚᱣᱟ ᱠᱟᱛᱷᱟ ᱫᱚ ᱢᱚᱡᱽ ᱜᱮᱭᱟ᱾ ᱱᱚᱣᱟ ᱫᱚ ᱥᱚᱛᱛᱤ ᱠᱟᱛᱷᱟ ᱜᱮ ᱟᱹᱰᱤ ᱢᱚᱡᱽ ᱠᱟᱛᱷᱟ ᱠᱟᱱᱟ᱾ ᱢᱤᱫᱴᱟᱝ ᱵᱟᱵᱟ ᱨᱮᱱ ᱟᱹᱰᱤ ᱫᱩᱞᱟᱹᱲᱤᱭᱟᱹ ᱵᱤᱴᱤ ᱮᱠᱫᱚᱢ, ᱡᱟᱦᱟᱸᱭ ᱫᱚ ᱩᱱᱤ ᱫᱚ ᱯᱟᱹᱨᱤ ᱞᱮᱠᱟᱭ ᱢᱚᱱᱮᱭᱮᱭᱟ, ᱮᱠᱫᱚᱢ ᱨᱟᱡᱽᱠᱚᱱᱱᱟ ᱠᱟᱱ ᱛᱟᱭᱟᱭ᱾ ᱠᱤᱱᱛᱩ ᱱᱚᱣᱟ ᱵᱷᱚᱫᱨᱚ ᱪᱷᱟᱯᱲᱤ, ᱱᱚᱣᱟ ᱪᱷᱟᱯᱲᱤ ᱠᱟᱛᱷᱟ ᱫᱚ ᱪᱮᱫ? ᱢᱟᱱᱮ ᱱᱚᱣᱟ ᱫᱚ ᱠᱤ ᱟᱹᱰᱤ, ᱢᱟᱱᱮ ᱪᱮᱫ ᱤᱧ ᱞᱟᱹᱭᱟ, ᱢᱚᱡᱽ ᱠᱟᱛᱷᱟ? ᱛᱚ ᱚᱱᱟ ᱦᱚᱛᱮᱡ ᱛᱮ ᱱᱚᱣᱟ ᱫᱚ ᱵᱞᱚᱜᱟᱨ ᱠᱚᱣᱟᱜ ᱦᱚᱸ ᱠᱟᱹᱴᱤᱡ, ᱪᱮᱫ ᱤᱧ ᱞᱟᱹᱭᱟ, ᱡᱟᱦᱟᱸᱭ ᱠᱚ ᱵᱞᱚᱜ ᱵᱷᱤᱰᱤᱭᱳ ᱠᱚ ᱠᱚᱨᱟᱣ ᱮᱫᱟ, ᱩᱱᱤ ᱟᱠᱚᱣᱟᱜ ᱵᱞᱚᱜ ᱨᱮᱠᱚ ᱟᱹᱜᱩᱭᱮ ᱠᱟᱱᱟ ᱠᱚ, ᱥᱮ ᱡᱟᱦᱟᱸᱭ ᱠᱚ ᱵᱷᱤᱰᱤᱭᱳ ᱠᱚ ᱠᱚᱨᱟᱣ ᱮᱫᱟ, ᱥᱚᱨᱴᱥ ᱵᱷᱤᱰᱤᱭᱳ ᱠᱚᱠᱚ ᱠᱚᱨᱟᱣ ᱮᱫᱟ, ᱩᱱᱠᱩ ᱠᱚ ᱡᱟᱦᱟᱸᱭ ᱱᱚᱣᱟ ᱠᱚ ᱠᱟᱛᱷᱟ ᱠᱚ ᱢᱮᱱ ᱦᱚᱪᱚᱭᱮ ᱠᱟᱱᱟ ᱠᱚ, ᱩᱱᱠᱩᱣᱟᱜ ᱱᱚᱣᱟ ᱫᱚ ᱫᱳᱥ ᱛᱟᱠᱚ᱾ ᱤᱧ ᱫᱚ ᱢᱟᱱᱮ ᱮᱠᱫᱚᱢ ᱯᱩᱨᱟᱹᱯᱩᱨᱤ ᱜᱮ ᱩᱱᱠᱩᱣᱟᱜ ᱫᱳᱥ ᱤᱧ ᱧᱮᱞ ᱮᱫᱟ, ᱡᱮ ᱩᱱᱤ ᱪᱮᱫᱟᱜ ᱚᱱᱠᱟ ᱩᱫᱽᱜᱟᱹᱣ ᱯᱮ ᱮᱢᱟᱭ ᱠᱟᱱᱟ ᱯᱮ? ᱯᱞᱤᱡᱽ ᱟᱞᱚᱯᱮ ᱚᱱᱠᱟᱭᱮᱭᱟ, ᱩᱱᱤ ᱵᱮᱪᱟᱨᱟ ᱛᱟᱦᱮᱸ ᱦᱚᱪᱚᱣᱟᱭ ᱯᱮ᱾ ᱟᱨ ᱯᱨᱚᱛᱤᱢᱟ ᱵᱤᱴᱤ, ᱡᱩᱫᱤ ᱱᱚᱣᱟ ᱵᱷᱤᱰᱤᱭᱳ ᱟᱢ ᱴᱷᱮᱡ ᱦᱟᱹᱵᱤᱡ ᱪᱟᱞᱟᱜᱼᱟ ᱟᱨᱠᱤ, ᱛᱚ ᱢᱤᱫᱴᱮᱱ ᱠᱟᱛᱷᱟ ᱜᱤᱧ ᱢᱮᱛᱟᱢᱟ ᱵᱤᱴᱤ, ᱦᱩᱰᱤᱧ ᱜᱮᱭᱟᱢ, ᱦᱩᱰᱤᱧ ᱜᱤᱫᱽᱨᱟᱹ ᱞᱮᱠᱟ ᱜᱮ ᱨᱚᱲ ᱢᱮ᱾ ᱫᱚᱢᱮ, ᱪᱮᱫ ᱤᱧ ᱞᱟᱹᱭᱟ, ᱦᱟᱨᱰ ᱦᱟᱨᱰ ᱠᱟᱛᱷᱟ ᱠᱚᱫᱚ ᱟᱞᱚᱢ ᱤᱭᱩᱡᱟ ᱵᱤᱴᱤ, ᱟᱢᱟᱜ ᱢᱚᱪᱟ ᱨᱮ ᱚᱱᱟ ᱠᱚᱫᱚ ᱥᱚᱵᱷᱟ ᱵᱟᱭ ᱮᱢ ᱮᱫᱟ᱾ ᱠᱟᱨᱚᱱ ᱟᱹᱰᱤ ᱛᱮᱫ ᱜᱮᱢ ᱠᱟᱹᱴᱤᱡ ᱜᱮᱭᱟ ᱟᱢ ᱫᱚ, ᱟᱹᱰᱤ ᱜᱮᱢ ᱦᱩᱰᱤᱧ ᱜᱮᱭᱟ᱾ ᱟᱢ ᱫᱚ ᱩᱱᱟᱹᱜ ᱵᱮᱥ ᱵᱟᱹᱲᱤᱡ ᱮᱠᱷᱚᱱ ᱚᱵᱫᱤ ᱟᱢ ᱟᱹᱣᱨᱤᱢ ᱵᱩᱡᱽ ᱫᱟᱲᱮᱭᱟᱜᱼᱟ᱾ ᱟᱢ ᱵᱟᱢ ᱵᱩᱡᱽ ᱫᱟᱲᱮᱭᱟᱜ ᱠᱟᱱᱟ ᱡᱮ ᱱᱚᱜᱼᱚ ᱱᱟ ᱠᱚ, ᱱᱚᱜᱼᱚᱭ ᱡᱮ ᱟᱢ ᱱᱚᱝᱠᱟᱱ ᱠᱟᱛᱷᱟᱢ ᱨᱚᱲ ᱮᱫᱟ, ᱱᱚᱜᱼᱚᱭ ᱡᱮ ᱱᱚᱝᱠᱟ ᱟᱢᱮᱢ ᱠᱟᱹᱢᱤᱭᱮᱫᱟ, ᱱᱚᱣᱟ ᱠᱚ ᱠᱟᱹᱢᱤ ᱟᱢᱟᱜ ᱯᱷᱤᱭᱩᱪᱟᱨ ᱨᱮ ᱯᱩᱨᱟᱹᱭ ᱱᱚᱥᱴᱚ ᱪᱟᱵᱟᱭᱮᱫ ᱛᱟᱢᱟ᱾ ᱦᱚᱲ ᱫᱚ ᱟᱠᱚᱣᱟᱜ ᱥᱟᱨᱛᱷᱚ ᱞᱮᱠᱟᱛᱮ ᱵᱚᱦᱩ ᱠᱤᱪᱷᱩ ᱠᱚ ᱢᱮᱛᱟᱢᱟ ᱠᱚ, ᱵᱚᱦᱩ ᱠᱤᱪᱷᱩ ᱠᱚ ᱞᱟᱹᱭ ᱦᱚᱪᱚ ᱢᱮᱭᱟ ᱠᱚ, ᱠᱤᱱᱛᱩ ᱟᱢ ᱠᱟᱹᱴᱤᱡ ᱦᱩᱫᱤᱥ ᱢᱮ᱾ ᱟᱢ ᱱᱚᱜᱼᱚᱭ ᱛᱚ ᱩᱱᱟᱹᱜ ᱜᱟᱱ ᱵᱷᱤᱰᱤᱭᱳᱢ ᱟᱲᱟᱜ ᱮᱫᱟ, ᱟᱢᱮᱢ ᱵᱩᱡᱽ ᱫᱟᱲᱮᱭᱟᱜ ᱠᱟᱱ ᱜᱮᱭᱟ ᱠᱟᱹᱴᱤᱡ ᱫᱚ ᱡᱮ ᱪᱮᱫ ᱤᱧ ᱪᱤᱠᱟᱹᱭᱮᱫ ᱦᱚᱛᱮᱡ ᱛᱮ ᱱᱚᱝᱠᱟ ᱠᱚ ᱠᱚᱢᱮᱱᱴ ᱤᱧ ᱠᱟᱱᱟ ᱠᱚ, ᱩᱱᱟᱹᱜ ᱵᱟᱡᱮ ᱵᱟᱡᱮ ᱠᱚ ᱠᱚᱢᱮᱱᱴ ᱟᱢ ᱠᱟᱱᱟ ᱠᱚ ᱡᱮ, ᱛᱚ ᱟᱢ ᱚᱱᱟ ᱠᱟᱹᱴᱤᱡ ᱫᱚᱢ ᱵᱩᱡᱽ ᱫᱟᱲᱮᱭᱟᱜ ᱠᱟᱱ ᱜᱮᱭᱟ᱾ ᱛᱚ ᱚᱸᱰᱮ ᱠᱷᱚᱱᱟᱜ ᱥᱟᱦᱟ ᱦᱤᱡᱩᱜ ᱢᱮ, ᱚᱸᱰᱮ ᱠᱷᱚᱱᱟᱜ ᱟᱞᱚᱢ, ᱪᱮᱫ ᱤᱧ ᱞᱟᱹᱭᱟ, ᱡᱟᱦᱟᱸᱧ ᱞᱟᱹᱭᱟ ᱩᱫᱽᱜᱟᱹᱜ, ᱡᱟᱦᱟᱸᱢ ᱩᱫᱽᱜᱟᱹᱣᱚᱜ ᱠᱟᱱᱟ ᱟᱨᱠᱤ, ᱚᱱᱟ ᱫᱚ ᱟᱞᱚ ᱟᱛᱟᱢᱟ, ᱚᱸᱰᱮ ᱠᱷᱚᱱᱟᱜ ᱥᱟᱦᱟ ᱦᱤᱡᱩᱜ ᱢᱮ᱾ ᱩᱱᱠᱩ ᱫᱚ ᱟᱢ ᱩᱫᱽᱜᱟᱹᱣᱮᱫ ᱢᱮᱭᱟ ᱠᱚ ᱴᱷᱤᱠ ᱜᱮᱭᱟ, ᱠᱤᱱᱛᱩ ᱩᱱᱠᱩ ᱫᱚ ᱟᱠᱚᱣᱟᱜ ᱥᱟᱨᱛᱷᱮ ᱠᱚ ᱩᱫᱽᱜᱟᱹᱣᱮᱫ ᱢᱮᱭᱟ ᱠᱚ᱾ ᱟᱵᱚ ᱵᱟᱵᱚᱱ ᱵᱩᱡᱽ ᱫᱟᱲᱮᱭᱟᱜ ᱠᱟᱱᱟ ᱡᱮ ᱱᱚᱜᱼᱚᱭ ᱪᱷᱟᱹᱯᱲᱤᱜᱤᱨᱤ, ᱚᱱᱟ ᱛᱤᱱᱟᱹᱜ ᱴᱟ ᱵᱟᱡᱮ ᱵᱷᱟᱵᱮ ᱟᱵᱚ ᱥᱚᱢᱟᱡᱽ ᱨᱮ ᱚᱱᱟ ᱨᱮᱱᱟᱜ ᱢᱟᱱᱮ ᱵᱟᱹᱲᱤᱡ ᱚᱨᱥᱚᱝ ᱯᱟᱲᱟᱜ ᱠᱟᱱᱟ᱾ ᱫᱤᱠᱩ ᱯᱩᱥᱤ ᱠᱚ ᱱᱮᱛᱟᱨ ᱪᱮᱫ ᱞᱮᱠᱟ ᱠᱚ ᱞᱟᱹᱭ ᱟᱠᱚ, ᱟᱹᱫᱤᱵᱟᱹᱥᱤ, ᱳ, ᱱᱩᱝᱠᱩ ᱫᱚ ᱠᱟᱹᱢᱤ ᱪᱮᱫ ᱛᱟᱠᱚ? ᱥᱟᱨᱟ ᱫᱤᱱᱟᱹᱢᱟᱱ ᱠᱚ ᱮᱠᱫᱚᱢ, ᱪᱮᱫ ᱤᱧ ᱞᱟᱹᱭᱟ, ᱵᱚᱦᱚᱜ ᱨᱮᱱᱟᱜ ᱩᱫᱽᱜᱟᱹᱨ ᱡᱟᱸᱜᱟ ᱨᱮ ᱜᱤᱰᱤ ᱠᱟᱛᱮ ᱠᱚ ᱠᱟᱹᱢᱤᱭᱟᱠᱚ᱾ ᱟᱹᱭᱩᱵ ᱟᱠᱟᱱ ᱥᱮ ᱠᱚᱲᱟ ᱜᱤᱫᱽᱨᱟᱹ ᱠᱚᱫᱚ ᱯᱟᱹᱣᱨᱟᱹ ᱧᱩ ᱠᱚ ᱪᱟᱞᱟᱜ ᱛᱟᱠᱚᱣᱟ ᱠᱚ᱾ ᱜᱤᱫᱽᱨᱟᱹ ᱯᱤᱫᱽᱨᱟᱹ ᱠᱚᱫᱚ ᱚᱠᱟᱨᱮ ᱯᱟᱛᱟ ᱪᱷᱟᱛᱟ ᱦᱩᱭᱩᱜ ᱠᱟᱱᱟ, ᱚᱸᱰᱮ ᱠᱚ ᱪᱟᱞᱟᱣᱮᱱ ᱜᱮᱠᱚ, ᱚᱸᱰᱮ ᱠᱚ ᱮᱱᱮᱡᱟᱠᱚ, ᱞᱚᱥᱚᱫ ᱨᱮ ᱯᱩᱨᱟᱹ ᱜᱷᱚᱞᱴᱟ ᱜᱷᱚᱞᱴᱤ ᱠᱚ ᱮᱱᱮᱡᱟᱠᱚ, ᱚᱸᱰᱮ ᱠᱚ ᱪᱤᱠᱟᱹ ᱵᱟᱲᱟᱭ ᱪᱚᱠᱚ᱾ ᱟᱫᱚ ᱱᱩᱠᱩᱣᱟᱜ ᱫᱚ ᱠᱟᱹᱢᱤ ᱜᱮ ᱵᱟᱹᱱᱩᱜ ᱛᱟᱠᱚᱣᱟ, ᱱᱩᱠᱩᱣᱟᱜ ᱫᱚ ᱠᱳᱱᱳ ᱢᱩᱞᱞᱚ ᱜᱮ ᱵᱟᱹᱱᱩᱜ ᱛᱟᱠᱚᱣᱟ᱾ ᱚᱱᱮ ᱚᱱᱠᱟ ᱢᱤᱫᱴᱟᱝ ᱢᱩᱞᱞᱚᱦᱤᱱ ᱦᱚᱲ ᱞᱮᱠᱟ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ᱾ ᱩᱱᱠᱩ ᱴᱷᱮᱱ ᱠᱳᱱᱳ ᱢᱟᱹᱱ ᱤᱡᱽᱡᱚᱛ ᱪᱮᱫ ᱦᱚᱸ ᱵᱟᱹᱱᱩᱜ ᱛᱟᱵᱚᱱᱟ᱾ ᱟᱨ ᱦᱚᱸᱜᱼᱚᱭ ᱱᱤᱛᱚᱜ ᱢᱟᱛᱚ ᱟᱨᱦᱚᱸ ᱟᱢᱫᱟ ᱫᱤᱠᱩ ᱠᱚᱜᱮ ᱦᱩᱭᱩᱜ ᱠᱟᱱᱟ ᱮᱥᱴᱤᱜ ᱠᱟᱱᱟ ᱠᱚ, ᱟᱵᱚᱣᱟᱜ ᱡᱟᱦᱟᱸ ᱪᱟᱹᱠᱨᱤ ᱠᱚ ᱚᱱᱟ ᱠᱚᱠᱚ ᱦᱟᱛᱟᱣ ᱮᱫᱟ ᱠᱚ᱾ ᱟᱵᱚ ᱱᱚᱣᱟ ᱠᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫ ᱦᱚᱛᱮᱡ ᱛᱮ? ᱥᱤᱠᱠᱷᱟ ᱵᱟᱹᱱᱩᱜ ᱛᱟᱵᱚᱱᱟ, ᱥᱤᱠᱠᱷᱟ ᱨᱮᱱᱟᱜ ᱚᱵᱷᱟᱵᱽ ᱛᱟᱵᱚᱱ ᱟᱵᱚ᱾ ᱟᱭᱳ ᱵᱟᱵᱟ ᱠᱚ ᱟᱹᱰᱤ ᱦᱚᱲ ᱜᱮ ᱯᱟᱲᱦᱟᱜ ᱵᱟᱠᱚ ᱵᱟᱲᱟᱭᱟᱠᱚ᱾ ᱜᱤᱫᱽᱨᱟᱹ ᱯᱤᱫᱽᱨᱟᱹ ᱠᱚᱦᱚᱸ ᱩᱱᱠᱩ ᱠᱚ ᱯᱟᱲᱦᱟᱣ ᱦᱚᱪᱚᱭᱮᱫ ᱠᱚᱣᱟ ᱠᱚ, ᱩᱱᱠᱩ ᱦᱚᱸ ᱛᱚ ᱦᱚᱸᱜᱼᱚ ᱱᱚᱝᱠᱟ ᱵᱟᱲᱟᱭ ᱠᱟᱱ ᱛᱟᱵᱚᱱᱟ ᱠᱚ᱾ ᱩᱱᱠᱩ ᱦᱚᱸ ᱢᱟᱱᱮ ᱥᱤᱨᱤᱭᱟᱥ ᱵᱷᱟᱵᱮ ᱦᱟᱛᱟᱣ ᱜᱮ ᱵᱟᱠᱚ ᱦᱟᱛᱟᱣ ᱠᱚ ᱚᱞᱚᱜ ᱯᱟᱲᱦᱟᱜ᱾ ᱤᱧ ᱫᱚ ᱵᱟᱹᱧ ᱞᱟᱹᱭᱫᱟ ᱡᱮ ᱚᱞᱚᱜ ᱯᱟᱲᱦᱟᱣ ᱠᱟᱛᱮ ᱪᱟᱹᱠᱨᱤ ᱜᱮ ᱧᱟᱢ ᱦᱩᱭᱩᱜᱼᱟ, ᱠᱤᱱᱛᱩ ᱟᱵᱚ ᱡᱩᱫᱤ ᱠᱟᱹᱴᱤᱡ ᱚᱞᱚᱜ ᱯᱟᱲᱦᱟᱜ ᱵᱚᱱ ᱥᱮᱬᱟᱭᱟᱵᱚᱱ, ᱟᱵᱚ ᱠᱤᱪᱷᱩᱴᱟ ᱦᱚᱞᱮ ᱵᱚᱱ ᱵᱩᱡᱽ ᱫᱟᱲᱮᱭᱟᱜᱼᱟ ᱚᱠᱟᱴᱟᱜ ᱟᱵᱚᱣᱟᱜ ᱠᱟᱱᱟ, ᱚᱠᱟᱴᱟᱜ ᱦᱚᱲᱟᱜ ᱠᱟᱱᱟ, ᱟᱵᱚ ᱚᱱᱟ ᱵᱚᱱ ᱪᱤᱱᱦᱟᱹᱣ ᱫᱟᱲᱮᱭᱟᱜᱼᱟ ᱵᱚᱱ, ᱩᱨᱩᱢ ᱫᱟᱲᱮᱭᱟᱜᱼᱟ ᱵᱚᱱ᱾ ᱟᱵᱚ ᱚᱱᱟ ᱵᱤᱨᱩᱫᱽ ᱨᱮᱵᱚᱱ ᱞᱟᱹᱲᱦᱟᱹᱭ ᱫᱟᱲᱮᱭᱟᱜᱼᱟ ᱡᱮ ᱵᱟᱝ, ᱱᱚᱣᱟ ᱫᱚ ᱟᱞᱮᱭᱟᱜ ᱠᱟᱱᱟ, ᱱᱚᱣᱟ ᱫᱚ ᱟᱞᱮ, ᱱᱚᱣᱟ ᱨᱮᱱᱟᱜ ᱚᱫᱷᱤᱠᱟᱨ ᱫᱚ ᱟᱞᱮᱭᱟᱜ ᱢᱮᱱᱟᱜ ᱛᱟᱞᱮᱭᱟ, ᱱᱚᱣᱟ ᱪᱮᱛᱟᱱ ᱚᱫᱷᱤᱠᱟᱨ ᱟᱞᱮᱭᱟᱜ ᱢᱮᱱᱟᱜ ᱛᱟᱞᱮᱭᱟ, ᱟᱞᱮ ᱫᱚ ᱱᱚᱣᱟ ᱫᱚ ᱵᱟᱞᱮ ᱟᱲᱟᱜᱟᱞᱮ᱾ ᱠᱤᱱᱛᱩ ᱟᱵᱚ ᱚᱱᱟ ᱵᱟᱵᱚᱱ ᱵᱩᱡᱽ ᱫᱟᱲᱮᱭᱟᱜ ᱠᱟᱱᱟ, ᱠᱟᱨᱚᱱ ᱚᱞᱚᱜ ᱯᱟᱲᱦᱟᱜ ᱜᱮᱛᱚ ᱵᱟᱵᱚᱱ ᱵᱟᱲᱟᱭᱟ᱾ ᱟᱵᱚ ᱫᱚ ᱥᱩᱫᱷᱩ ᱯᱟᱛᱟ ᱪᱷᱟᱛᱟ ᱵᱚᱱ ᱪᱟᱞᱟᱜ ᱠᱟᱱᱟ ᱵᱚᱱ, ᱵᱮᱥᱟᱜ ᱴᱷᱮᱞᱟᱣ ᱥᱟᱦᱟ ᱠᱟᱛᱮ ᱵᱟᱹᱲᱤᱡᱟᱜ ᱯᱩᱨᱟᱹ ᱮᱠᱫᱚᱢ ᱦᱟᱛᱟᱣ ᱠᱟᱛᱮ ᱯᱩᱨᱟᱹ ᱵᱚᱱ ᱮᱱᱮᱡ ᱮᱫᱟ ᱵᱚᱱ, ᱨᱟᱹᱥᱠᱟᱹᱭ ᱫᱟᱵᱚᱱ ᱥᱟᱨᱟ ᱧᱤᱫᱟᱹ ᱜᱟᱵᱟᱰ ᱜᱩᱵᱩᱰ᱾ ᱥᱮᱛᱟᱜ ᱵᱮᱲᱟ ᱵᱚᱱ ᱦᱤᱡᱩᱜ ᱠᱟᱱᱟ ᱩᱢ ᱯᱷᱟᱨᱪᱟ ᱠᱟᱛᱮ, ᱟᱨᱦᱚᱸ ᱚᱠᱟᱨᱮ ᱢᱮᱱᱟᱜᱼᱟ ᱦᱟᱸᱜ, ᱚᱱᱛᱮ ᱵᱚᱱ ᱫᱩᱠᱷᱟᱹᱱ ᱠᱟᱱᱟ ᱵᱚᱱ᱾ ᱜᱤᱫᱽᱨᱟᱹ ᱚᱱᱛᱮ ᱠᱚ ᱪᱟᱞᱟᱜ ᱠᱟᱱᱟ, ᱚᱲᱟᱜ ᱦᱚᱲ ᱦᱚᱸ ᱵᱟᱵᱚᱱ ᱢᱟᱱᱟᱭᱮᱫ ᱠᱚᱣᱟ ᱵᱚᱱ᱾ ᱪᱟᱞᱟᱜ ᱠᱟᱱᱟ ᱠᱚ, ᱪᱟᱞᱟᱣ ᱦᱚᱪᱚᱜ ᱱᱟᱠᱚ᱾ ᱟᱨ ᱢᱤᱫᱴᱟᱝ ᱡᱤᱱᱤᱥ ᱟᱵᱚ ᱥᱟᱱᱛᱟᱲ ᱥᱚᱢᱟᱡᱽ ᱨᱮ ᱡᱟᱹᱥᱛᱤ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱦᱤᱝᱥᱟᱹ ᱥᱩᱭᱟᱹ᱾ ᱟᱵᱚ ᱥᱟᱱᱛᱟᱲ ᱜᱮ ᱥᱟᱱᱛᱟᱲ ᱨᱮᱱ, ᱪᱮᱫ ᱤᱧ ᱞᱟᱹᱭᱟ, ᱵᱟᱹᱭᱨᱤ᱾ ᱱᱩᱭ ᱵᱮᱥᱮ ᱠᱟᱹᱢᱤᱭᱮᱫᱟ, ᱪᱚᱞᱚ ᱱᱩᱭ ᱫᱚ ᱜᱚᱦᱚᱲ ᱟᱬᱜᱚ ᱠᱟᱭ ᱦᱩᱭᱩᱜᱼᱟ, ᱪᱮᱛᱟᱱ ᱨᱟᱠᱟᱵ ᱠᱟᱱ ᱫᱚ ᱜᱚᱦᱚᱲ ᱟᱬᱜᱚ ᱠᱟᱭ ᱦᱩᱭᱩᱜᱼᱟ᱾ ᱟᱪᱪᱷᱟ, ᱱᱩᱭᱮ ᱵᱟᱹᱲᱤᱡ ᱮᱫᱟ, ᱪᱚᱞᱚ ᱱᱩᱭ ᱫᱚ ᱩᱫᱽᱜᱟᱹᱣ ᱮᱢᱟᱭ ᱦᱩᱭᱩᱜᱼᱟ᱾ ᱩᱫᱽᱜᱟᱹᱣ ᱮᱢᱟᱭ ᱠᱷᱟᱱ ᱜᱮ ᱱᱩᱭᱟᱜ ᱞᱟᱭᱤᱯᱷ ᱴᱟ ᱫᱚ ᱮᱠᱫᱚᱢ ᱯᱩᱨᱟᱹ, ᱪᱮᱫ ᱤᱧ ᱞᱟᱹᱭᱟ, ᱞᱚᱥᱚᱫ ᱨᱮ ᱢᱮᱥᱟ ᱩᱛᱟᱹᱨᱚᱜ ᱛᱟᱭᱟ, ᱚᱛ ᱦᱟᱥᱟ ᱨᱮ ᱢᱮᱥᱟ ᱩᱛᱟᱹᱨᱚᱜ ᱛᱟᱭᱟ᱾ ᱚᱱᱮ ᱚᱱᱠᱟ ᱢᱤᱫᱴᱮᱡ ᱵᱮᱯᱟᱨ᱾ ᱩᱱᱤ ᱵᱟᱹᱲᱤᱡ ᱮᱫᱟᱭ, ᱩᱱᱤ ᱵᱟᱵᱚᱱ ᱢᱮᱛᱟᱭ ᱠᱟᱱᱟ ᱡᱮ ᱱᱚᱰᱮ ᱠᱷᱚᱱᱟᱜ ᱫᱚ ᱥᱟᱦᱟ ᱦᱤᱡᱩᱜ ᱢᱮ ᱢᱮᱱᱛᱮ, ᱩᱱᱤ ᱟᱨᱚ ᱩᱫᱽᱜᱟᱹᱣ ᱵᱚᱱ ᱮᱢᱟᱭ ᱠᱟᱱᱟ ᱵᱚᱱ᱾ ᱱᱩᱭ ᱵᱤᱴᱤ ᱫᱚ ᱛᱤᱱᱟᱹᱜ ᱪᱟᱲᱮ ᱵᱷᱟᱭᱨᱟᱞ ᱮᱱᱟ, ᱦᱮᱸ? ᱢᱟᱱᱮ ᱠᱤᱪᱷᱩ ᱜᱟᱱ ᱠᱟᱛᱷᱟᱭ ᱨᱚᱲ ᱠᱮᱫᱟ, ᱠᱤᱪᱷᱩᱜᱟᱱ ᱵᱚᱰᱤ ᱞᱮᱝᱜᱩᱭᱮᱡᱽ ᱮ ᱩᱫᱩᱜ ᱠᱮᱫᱟ, ᱵᱮᱥ ᱵᱷᱟᱭᱨᱟᱞ ᱮᱱᱟᱭ᱾ 30 ᱡᱩᱱ ᱦᱤᱞᱳᱜ ᱵᱷᱚᱜᱽᱱᱟᱰᱤ ᱨᱮ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱵᱟᱹᱧ ᱵᱟᱲᱟᱭᱟ ᱛᱤᱱᱟᱹᱜ ᱦᱚᱲ ᱯᱮ ᱵᱟᱲᱟᱭᱟ ᱵᱟᱯᱮ ᱵᱟᱲᱟᱭᱟ᱾ ᱚᱱᱟ ᱜᱷᱚᱴᱚᱱᱟ ᱫᱚ ᱩᱱᱟᱹᱜ ᱵᱟᱝ ᱵᱷᱟᱭᱨᱟᱞ ᱞᱮᱱᱟ᱾ ᱚᱱᱟ ᱜᱷᱚᱴᱚᱱᱟ ᱫᱚ ᱦᱩᱭᱩᱜ ᱠᱟᱱᱟ, 30 ᱡᱩᱱ ᱦᱤᱞᱳᱜ ᱜᱮ ᱟᱵᱚᱨᱮᱱ ᱥᱟᱱᱛᱟᱲ ᱫᱟᱞ ᱦᱚᱪᱚᱭᱮᱱᱟ ᱠᱚ ᱯᱩᱞᱤᱥ ᱠᱚᱴᱷᱮᱱ᱾ ᱪᱮᱫᱟᱜ ᱠᱚ ᱫᱟᱞ ᱦᱚᱪᱚᱭᱮᱱᱟ, ᱮᱠᱷᱚᱱ ᱚᱵᱫᱤ ᱚᱱᱟ ᱴᱷᱤᱠ ᱴᱷᱟᱠ ᱵᱷᱟᱵᱮ ᱢᱟᱱᱮ ᱧᱟᱢ ᱦᱚᱸ ᱵᱟᱝ, ᱠᱷᱚᱵᱚᱨ ᱦᱚᱸ ᱵᱟᱝ ᱧᱟᱢ ᱠᱟᱱᱟ ᱡᱮ ᱪᱮᱫᱟᱜ ᱠᱚ ᱫᱟᱞ ᱦᱚᱪᱚᱭᱮᱱᱟ ᱠᱚ, ᱪᱮᱫ ᱪᱤᱠᱟᱹ ᱞᱮᱱᱟ ᱚᱸᱰᱮ᱾ ᱚᱱᱟ ᱦᱚᱸ 30 ᱡᱩᱱ ᱦᱤᱞᱳᱜ ᱜᱮ, ᱚᱠᱟ ᱦᱤᱞᱳᱜ, ᱡᱮ ᱦᱤᱞᱳᱜ ᱟᱵᱚ ᱦᱩᱞ ᱢᱟᱦᱟ ᱵᱚᱱ ᱢᱟᱱᱟᱣ ᱮᱫᱟ, ᱡᱮ ᱦᱤᱞᱳᱜ ᱥᱤᱫᱩ ᱠᱟᱹᱱᱦᱩ ᱛᱤᱠᱤᱱ ᱡᱚᱛᱚ ᱥᱟᱱᱛᱟᱲ ᱠᱚ ᱵᱷᱚᱜᱽᱱᱟᱰᱤ ᱨᱮᱠᱤᱱ ᱡᱟᱣᱨᱟ ᱞᱮᱫ ᱠᱚᱣᱟ ᱮᱱ ᱦᱤᱞᱳᱜ᱾ ᱚᱱᱟ ᱛᱟᱹᱨᱤᱠᱷ ᱨᱮ ᱟᱵᱚ ᱦᱩᱞ ᱢᱟᱦᱟ ᱵᱚᱱ ᱢᱟᱱᱟᱣ ᱮᱫᱟ ᱜᱚᱴᱟ ᱵᱷᱚᱜᱽᱱᱟᱰᱤ ᱨᱮᱫᱚ, ᱚᱸᱰᱮ ᱫᱚ ᱟᱵᱚ ᱥᱟᱱᱛᱟᱲ ᱠᱚᱠᱚ ᱫᱟᱞ ᱦᱚᱪᱚᱜ ᱠᱟᱱᱟ ᱯᱩᱞᱤᱥ ᱴᱷᱮᱱ᱾ ᱪᱮᱫᱟᱜ ᱠᱚ ᱫᱟᱞ ᱦᱚᱪᱚᱜ ᱠᱟᱱᱟ, ᱚᱠᱚᱭ ᱦᱚᱸ ᱵᱟᱵᱚᱱ ᱵᱟᱲᱟᱭᱟ᱾ ᱫᱟᱞ ᱦᱚᱪᱚᱜ ᱠᱟᱱᱟ ᱠᱚ, ᱚᱱᱟ ᱫᱚ ᱠᱤᱱᱛᱩ ᱵᱟᱝ ᱵᱷᱟᱭᱨᱟᱞ ᱞᱮᱱᱟ᱾ ᱧᱮᱞ ᱯᱮ, ᱯᱨᱚᱛᱤᱢᱟ ᱵᱤᱴᱤ ᱫᱚ ᱟᱹᱰᱤ ᱪᱟᱬᱮ ᱵᱷᱟᱭᱨᱟᱞ ᱞᱮᱱᱟ ᱵᱟᱹᱲᱤᱡ ᱦᱚᱛᱮᱡ ᱛᱮ, ᱠᱤᱱᱛᱩ ᱵᱮᱥᱟᱜ ᱫᱚ ᱵᱷᱟᱭᱨᱟᱞ ᱜᱮ ᱵᱟᱝ ᱵᱷᱟᱭᱨᱟᱞ ᱞᱮᱱᱟ᱾ ᱡᱟᱦᱟᱸ ᱫᱩᱠᱠᱷᱚᱡᱚᱱᱚᱠ ᱢᱤᱫᱴᱟᱝ ᱵᱮᱯᱟᱨ, ᱜᱷᱚᱴᱚᱱᱟ ᱜᱷᱚᱴᱟᱣᱱᱟ, ᱚᱱᱟ ᱫᱚ ᱵᱷᱟᱭᱨᱟᱞ ᱜᱮ ᱵᱟᱝ ᱵᱷᱟᱭᱨᱟᱞ ᱞᱮᱱᱟ᱾ ᱛᱟᱦᱞᱮ ᱟᱵᱚ ᱢᱟᱱᱮ ᱵᱩᱡᱷᱟᱹᱣ ᱢᱟᱵᱚᱱ ᱡᱮ ᱟᱵᱚ ᱵᱟᱹᱲᱤᱡ ᱡᱤᱱᱤᱥ ᱛᱤᱱᱟᱹᱜ ᱴᱟ ᱵᱚᱱ ᱮᱠᱥᱮᱯᱴ ᱮᱫᱟ ᱵᱚᱱ᱾ ᱪᱮᱫᱟᱜ ᱱᱚᱝᱠᱟ ᱫᱚ? ᱱᱚᱝᱠᱟ ᱫᱚ ᱟᱞᱚᱵᱚᱱ ᱠᱟᱹᱢᱤ ᱢᱟᱵᱚᱱ, ᱵᱟᱠᱷᱟᱱ ᱟᱵᱚ ᱥᱟᱱᱛᱟᱲᱟᱜ ᱡᱟᱦᱟᱸ ᱩᱯᱨᱩᱢ ᱛᱟᱵᱚᱱ, ᱚᱱᱟᱜᱮ ᱵᱟᱝ ᱛᱟᱦᱮᱱ ᱛᱟᱵᱚᱱᱟ᱾ ᱢᱤᱫ ᱫᱤᱱ ᱟᱵᱚᱣᱟᱜ ᱡᱟᱹᱛᱤ, ᱫᱷᱚᱨᱚᱢ ᱡᱚᱛᱚ ᱪᱮᱫ ᱤᱧ ᱞᱟᱹᱭᱟ, ᱢᱮᱴᱟᱣ ᱪᱟᱵᱟᱜᱼᱟ᱾ ᱡᱟᱠ ᱜᱮ, ᱯᱨᱚᱛᱤᱢᱟ ᱵᱤᱴᱤᱭᱟᱜ ᱠᱟᱛᱷᱟ ᱞᱟᱹᱭ ᱞᱟᱹᱭᱛᱮ ᱟᱹᱰᱤ ᱟᱭᱢᱟ ᱠᱟᱛᱷᱟ ᱜᱤᱧ ᱞᱟᱹᱭ ᱰᱷᱮᱨ ᱟᱠᱟᱫᱟ᱾ ᱟᱨ ᱪᱮᱫ ᱤᱧ ᱞᱟᱹᱭᱟ, ᱚᱱᱮ ᱚᱱᱠᱟ ᱩᱫᱽᱜᱟᱹᱣ ᱫᱚ ᱟᱞᱚᱵᱚᱱ ᱮᱢᱟ ᱠᱚᱢᱟ ᱚᱠᱚᱭ ᱦᱚᱸ᱾ ᱯᱨᱚᱛᱤᱢᱟ ᱵᱤᱴᱤ ᱡᱮ ᱱᱚᱜᱼᱚᱭ ᱱᱩᱱᱟᱹᱜ ᱵᱚᱱ ᱧᱩᱛᱩᱢᱮ ᱠᱟᱱᱟ ᱵᱚᱱ, ᱪᱮᱫ ᱠᱚ ᱞᱟᱹᱭᱟ, "ᱣᱟᱣ, ᱠᱷᱩᱵ ᱵᱷᱟᱞᱮᱢ ᱨᱚᱲ ᱮᱫᱟ, ᱢᱟᱥᱮ ᱱᱚᱝᱠᱟᱭ ᱢᱮ, ᱚᱱᱠᱟᱭ ᱢᱮ, ᱱᱚᱝᱠᱟ ᱠᱟᱛᱮ ᱩᱫᱩᱜ ᱢᱮ, ᱚᱱᱠᱟ ᱠᱟᱛᱮ ᱩᱫᱩᱜ ᱢᱮ, ᱱᱚᱝᱠᱟ ᱠᱟᱛᱮ ᱨᱚᱲ ᱞᱮᱜᱟᱭ ᱢᱮᱥᱮ", ᱱᱚᱣᱟ ᱠᱚᱫᱚ ᱩᱱᱤ ᱫᱚ ᱟᱞᱚᱵᱚᱱ ᱨᱚᱲ ᱦᱚᱪᱚᱭᱮ ᱢᱟ ᱱᱚᱝᱠᱟ ᱫᱚ᱾ ᱩᱱᱤ ᱵᱚᱱ ᱵᱩᱡᱷᱟᱹᱣ ᱢᱟ ᱡᱮ, "ᱵᱤᱴᱤ, ᱱᱚᱣᱟ ᱫᱚ ᱱᱚᱝᱠᱟ ᱫᱚ ᱵᱟᱝ, ᱱᱚᱝᱠᱟᱭᱟᱠᱚ, ᱱᱚᱣᱟ ᱫᱚ ᱵᱟᱹᱲᱤᱡᱟᱜ ᱠᱟᱱᱟ, ᱱᱚᱣᱟ ᱫᱚ ᱵᱷᱟᱜᱮᱭᱟᱜ ᱠᱟᱱᱟ", ᱚᱱᱠᱟ ᱩᱱᱤ ᱵᱚᱱ ᱵᱩᱡᱷᱟᱹᱣ ᱢᱟᱵᱚᱱ᱾ ᱦᱩᱰᱤᱧ ᱜᱮᱭᱟᱭ, ᱵᱩᱡᱽ ᱫᱟᱲᱮ ᱟᱹᱣᱨᱤᱭᱟᱛᱟᱭᱟ᱾ ᱛᱚ ᱱᱚᱜᱼᱚᱭ, ᱱᱚᱣᱟ ᱜᱮ ᱤᱧᱟᱹᱜ ᱳᱯᱤᱱᱤᱭᱚᱱ ᱛᱤᱧ, ᱱᱚᱣᱟ ᱜᱮ ᱤᱧᱟᱹᱜ ᱠᱟᱛᱷᱟ ᱛᱤᱧ᱾ ᱛᱚ ᱡᱟᱦᱟᱱᱟᱜ ᱡᱩᱫᱤᱧ ᱞᱟᱹᱭ ᱵᱟᱹᱲᱛᱤ ᱠᱟᱹᱫᱟᱹᱧ ᱥᱮ ᱵᱷᱩᱞᱤᱧ ᱞᱟᱹᱭ ᱠᱟᱫᱟ, ᱛᱚ ᱚᱱᱟ ᱫᱚ ᱥᱩᱫᱷᱨᱟᱹᱣ ᱠᱟᱹᱛᱤᱧ ᱯᱮ᱾ ᱵᱟᱹᱧ ᱵᱟᱲᱟᱭᱟ ᱚᱠᱚᱭᱟᱜ ᱢᱚᱱᱮ ᱪᱮᱫᱠᱟ, ᱚᱠᱚᱭ ᱠᱚ ᱤᱧᱟᱹᱜ ᱠᱟᱛᱷᱟ ᱪᱮᱫᱠᱟ ᱵᱷᱟᱵᱮ ᱯᱮ ᱦᱟᱛᱟᱣ ᱠᱟᱫᱟ᱾ ᱤᱧ ᱫᱚ ᱠᱳᱱᱳ ᱠᱟᱛᱷᱟ ᱦᱚᱸ ᱱᱮᱜᱮᱴᱤᱵᱷ ᱵᱷᱟᱵᱮ ᱫᱚ ᱵᱟᱹᱧ ᱞᱟᱹᱭ ᱠᱟᱫᱟ, ᱡᱚᱛᱚ ᱜᱮ ᱵᱮᱥ ᱢᱚᱱᱮ ᱛᱮᱜᱮᱧ ᱞᱟᱹᱭ ᱠᱟᱫᱟ᱾ ᱥᱩᱫᱷᱩ ᱱᱚᱣᱟ ᱠᱚ ᱠᱟᱛᱷᱟ ᱤᱧ ᱞᱟᱹᱭ ᱥᱟᱱᱟ ᱞᱤᱫᱤᱧᱟ᱾ ᱚᱱᱟ ᱦᱚᱛᱮᱡ ᱛᱤᱧ ᱞᱟᱹᱭ ᱠᱮᱫᱟ᱾ ᱤᱧᱟᱹᱜ ᱢᱚᱱᱮ ᱦᱩᱭᱮᱱ ᱛᱤᱧᱟᱹ ᱡᱮ ᱱᱚᱣᱟ ᱠᱟᱛᱷᱟ ᱤᱧ ᱞᱟᱹᱭ ᱫᱚᱨᱠᱟᱨ ᱛᱤᱧ, ᱚᱱᱟ ᱦᱚᱛᱮᱡ ᱛᱤᱧ ᱞᱟᱹᱭ ᱠᱮᱫᱟ᱾ ᱛᱚ ᱪᱚᱞᱚ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱡᱩᱫᱤ ᱤᱧᱟᱹᱜ ᱵᱷᱩᱞ ᱫᱳᱥ ᱠᱚ ᱧᱟᱢ ᱛᱤᱧᱟ ᱯᱮ, ᱛᱚ ᱚᱱᱟ ᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱟᱹᱥᱛᱤ ᱠᱟᱛᱷᱟ ᱫᱚ ᱵᱟᱹᱧ ᱨᱚᱲ ᱮᱫᱟ᱾ ᱤᱧ ᱦᱚᱸ ᱛᱷᱚᱲᱟᱧ ᱵᱚᱛᱚᱨᱚᱜ ᱠᱟᱱᱟ, ᱵᱟᱹᱧ ᱵᱟᱲᱟᱭᱟ ᱪᱮᱫ ᱠᱚᱧ ᱨᱚᱲ ᱵᱟᱹᱲᱤᱡ ᱠᱮᱫᱟ ᱥᱮ ᱪᱮᱫ ᱦᱟᱸᱜ᱾ ᱱᱤᱛᱚᱜ ᱱᱚᱣᱟ ᱠᱚ ᱛᱷᱚᱲᱟ ᱫᱚ ᱦᱟᱸᱜ ᱮᱰᱤᱴ ᱮᱰᱤᱴ ᱛᱮ ᱠᱟᱹᱴᱤᱡ ᱤᱧ ᱧᱮᱞ ᱧᱮᱞ ᱫᱚ, ᱵᱟᱝ ᱫᱚ ᱵᱟᱝ᱾ ᱛᱚ ᱠᱷᱩᱵ ᱮᱠᱴᱟ ᱫᱚ ᱦᱟᱸᱜ ᱵᱟᱹᱧ ᱜᱤᱰᱤ ᱠᱟᱜᱼᱟ, ᱡᱟᱦᱟᱸ ᱠᱚᱧ ᱨᱚᱲ ᱠᱟᱫᱟ ᱚᱱᱟ ᱠᱚᱜᱮᱧ ᱟᱯᱞᱳᱰ ᱠᱟᱜᱼᱟ᱾ ᱟᱨ ᱵᱮᱥ ᱵᱟᱹᱲᱤᱡ ᱧᱮᱞ ᱞᱟᱹᱜᱤᱫ ᱢᱟ ᱟᱯᱮ ᱢᱮᱱᱟᱜ ᱯᱮᱭᱟ᱾ ᱵᱟᱹᱧ ᱵᱟᱲᱟᱭᱟ ᱚᱠᱚᱭ ᱠᱚ ᱛᱤᱱᱟᱹᱜ ᱴᱟ ᱦᱟᱸᱜ ᱯᱮ ᱵᱩᱡᱷᱟᱹᱣ ᱫᱟᱲᱮᱭᱟᱛᱤᱧᱟ ᱠᱟᱛᱷᱟ ᱥᱮ ᱵᱟᱯᱮ ᱵᱩᱡᱷᱟᱹᱣ ᱫᱟᱲᱮᱭᱟᱛᱤᱧᱟ ᱯᱮ᱾ ᱟᱥᱚᱜ ᱠᱟᱹᱱᱟᱹᱧ ᱡᱚᱛᱚ ᱦᱚᱲ ᱜᱮ ᱤᱧᱟᱹᱜ ᱡᱟᱦᱟᱸ ᱢᱚᱱᱮ ᱨᱮᱱᱟᱜ ᱠᱟᱛᱷᱟ ᱛᱤᱧ, ᱚᱱᱟ ᱫᱚ ᱟᱥᱟ ᱠᱚᱨᱤᱧ ᱵᱩᱡᱷᱟᱹᱣ ᱦᱚᱪᱚ ᱫᱟᱲᱮ ᱟᱠᱟᱫ ᱯᱮᱭᱟ᱾ ᱛᱚ ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ᱾ ᱡᱚᱦᱟᱨ᱾